ᱱᱚᱣᱟ ᱨᱮᱰ ᱟᱭᱤᱡᱽ ᱥᱴᱩᱰᱤᱭᱳ ᱨᱮ ᱱᱚᱣᱟ ᱱᱤᱨᱚᱲ ᱡᱤᱣᱤ ᱦᱮᱞᱛᱷ ᱯᱨᱳᱜᱨᱟᱢ ᱟᱠᱷᱲᱟ ᱦᱚᱛᱮᱛᱮ᱾ ᱵᱚᱭᱦᱟ ᱢᱤᱥᱤ ᱟᱨ ᱟᱭᱳ ᱵᱟᱵᱟ ᱥᱟᱶᱛᱮ ᱥᱟᱱᱟᱢ ᱠᱚᱴᱷᱮᱱ ᱟᱹᱞᱤᱧ ᱢᱤᱥ ᱫᱚᱢᱚᱭᱚᱱᱛᱤ ᱢᱩᱨᱢᱩ ᱚᱱᱛᱚᱨ ᱢᱚᱱᱮᱛᱮ ᱟᱯᱮ ᱠᱚᱴᱷᱮᱱ ᱫᱩᱞᱟᱹᱲ ᱡᱚᱦᱟᱨ ᱞᱤᱧ ᱪᱟᱞ ᱠᱮᱜᱼᱟ᱾ ᱟᱹᱞᱤᱧ ᱥᱮᱫ ᱠᱷᱚᱱ ᱦᱚᱸ ᱟᱹᱰᱤ ᱟᱹᱰᱤ ᱞᱟᱥᱟᱲᱦᱮᱫ ᱡᱚᱦᱟᱨ᱾ ᱟᱪᱪᱷᱟ, ᱫᱚᱢᱚᱭᱚᱱᱛᱤ ᱢᱟᱹᱭ, ᱛᱚᱵᱮ ᱛᱮᱦᱮᱧ ᱟᱵᱚ ᱱᱚᱣᱟ ᱨᱮᱰ ᱟᱭᱤᱡᱽ ᱥᱴᱩᱰᱤᱭᱳ ᱱᱚᱛᱮ ᱟᱹᱵᱤᱱ ᱛᱮᱦᱮᱧ ᱪᱮᱫ ᱞᱮᱠᱟ ᱨᱮᱵᱤᱱ ᱱᱚᱛᱮ ᱵᱤᱱ ᱥᱚᱦᱚᱨ ᱥᱮᱴᱮᱨ ᱟᱠᱟᱱᱟ, ᱚᱱᱟ ᱠᱟᱹᱡ ᱵᱟᱲᱟᱭ ᱥᱟᱱᱟᱭᱮᱫ ᱞᱤᱧᱟ᱾ ᱥᱟᱨ, ᱟᱹᱞᱤᱧ ᱱᱚᱣᱟ ᱠᱷᱟᱹᱛᱤᱨ ᱟᱹᱵᱤᱱ ᱴᱷᱮᱱ ᱞᱤᱧ ᱥᱚᱦᱚᱨ ᱥᱮᱴᱮᱨ ᱟᱠᱟᱱᱟ, ᱢᱟᱱᱮ ᱛᱤᱱᱟᱹᱜ ᱜᱟᱱ ᱠᱩᱠᱞᱤ ᱦᱮᱞᱛᱷ ᱴᱚᱯᱤᱠ ᱤᱫᱤ ᱠᱟᱛᱮᱱ ᱵᱟᱲᱟᱭ ᱥᱟᱱᱟᱭᱮᱫ ᱞᱤᱧᱟ᱾ ᱟᱪᱪᱷᱟ, ᱟᱪᱪᱷᱟ, ᱟᱹᱵᱤᱱᱟᱜ ᱢᱚᱱᱮ ᱨᱮ ᱛᱤᱱᱟᱹᱜ ᱜᱟᱱ ᱢᱟᱱᱮ ᱠᱚᱥᱪᱮᱱ ᱢᱟᱱᱮ ᱨᱟᱠᱟᱵ ᱟᱠᱟᱱᱟ, ᱮᱱᱠᱷᱟᱱ ᱚᱱᱟ ᱤᱫᱤ ᱛᱮ ᱟᱹᱵᱤᱱ ᱛᱮᱦᱮᱧ ᱱᱚᱰᱮ ᱟᱵᱚ ᱢᱟᱱᱮ ᱨᱮᱰ ᱟᱭᱤᱡᱽ ᱥᱴᱩᱰᱤᱭᱳ ᱛᱮᱵᱤᱱ ᱥᱮᱴᱮᱨ ᱟᱠᱟᱱᱟ ᱥᱮ? ᱦᱳᱭ ᱥᱟᱨ᱾ ᱟᱪᱪᱷᱟ, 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 ᱴᱷᱤᱠ ᱜᱮᱭᱟ᱾ ᱛᱚ ᱱᱚᱣᱟ ᱠᱚ ᱰᱤᱥᱠᱟᱥᱚᱱ ᱢᱟᱲᱟᱝ ᱨᱮ ᱟᱨ ᱫᱚᱦᱲᱟ ᱥᱟᱱᱟᱢ ᱧᱮᱧᱮᱞᱤᱭᱟᱹ ᱵᱚᱭᱦᱟ ᱢᱤᱥᱤ ᱟᱨ ᱟᱭᱳ ᱵᱟᱵᱟ ᱠᱚ ᱥᱟᱱᱟᱢ ᱠᱚ ᱟᱹᱞᱤᱧ ᱫᱚᱦᱲᱟ ᱞᱤᱧ ᱡᱚᱦᱟᱨ ᱧᱚᱜ ᱟᱠᱚ ᱠᱟᱱᱟ᱾ ᱟᱨ ᱛᱚᱵᱮ ᱴᱷᱤᱠ ᱜᱮᱭᱟ, ᱛᱚᱵᱮ ᱟᱫᱚ ᱡᱟᱦᱚ ᱢᱟᱹᱭ ᱫᱚᱢᱚᱭᱚᱱᱛᱤ ᱦᱮᱞᱛᱷ ᱴᱚᱯᱤᱠ ᱵᱤᱥᱚᱭ ᱛᱮ ᱡᱟᱦᱚ ᱱᱚᱰᱮᱢ ᱦᱮᱡ ᱟᱠᱟᱱᱟ, ᱪᱮᱫ ᱡᱟᱦᱟᱱᱟᱜ ᱜᱮ ᱵᱟᱲᱟᱭ ᱥᱟᱱᱟ ᱟᱠᱟᱫ ᱢᱮᱭᱟ, ᱟᱹᱰᱤ ᱟᱹᱰᱤ ᱥᱟᱨᱦᱟᱣ ᱠᱟᱛᱷᱟ᱾ ᱟᱫᱚ ᱟᱹᱞᱤᱧ ᱢᱟ ᱱᱚᱝᱠᱟ ᱞᱤᱧ ᱧᱩᱛᱩᱢ ᱟᱠᱟᱫᱼᱟ ᱟᱨ ᱢᱮᱱᱮᱫᱼᱟ ᱞᱤᱧ ᱡᱮ ᱱᱤᱛᱚᱜ ᱢᱟ ᱦᱚᱲ ᱠᱚ ᱨᱟᱹᱥᱠᱟᱹ ᱨᱮ ᱢᱮᱱᱟᱜ ᱠᱚᱣᱟ, ᱡᱟᱭᱜᱟ ᱡᱟᱭᱜᱟ ᱨᱮ ᱵᱟᱦᱟ ᱥᱚᱨᱦᱟᱭ ᱢᱮᱞᱟ ᱯᱟᱛᱟ ᱜᱚᱴᱟ ᱦᱩᱭᱩᱜ ᱠᱟᱱᱟ᱾ ᱟᱫᱚ ᱟᱹᱞᱤᱧ ᱫᱚ ᱱᱚᱣᱟ ᱫᱚ ᱦᱮᱞᱛᱷ ᱩᱯᱚᱨᱮ ᱰᱤᱥᱠᱟᱥᱚᱱ ᱫᱚ ᱢᱤᱫᱴᱤᱡ ᱦᱚᱲ ᱠᱚ ᱱᱚᱝᱠᱟ ᱠᱚ ᱵᱷᱟᱹᱵᱤ ᱞᱤᱧᱟ ᱢᱤᱫᱴᱤᱡ ᱢᱟᱱᱮ ᱰᱤᱯᱨᱮᱥᱤᱵᱷ ᱰᱤᱥᱠᱟᱥᱚᱱ ᱠᱟᱱ ᱞᱮᱠᱟ᱾ ᱟᱨ ᱱᱚᱣᱟ ᱫᱚᱞᱤᱧ ᱢᱮᱱᱟ ᱞᱟᱭᱤᱯᱷ ᱨᱮᱱᱟᱜ ᱢᱤᱫᱴᱤᱡ ᱰᱟᱨᱠ ᱥᱟᱭᱤᱰ ᱠᱟᱱᱟ, ᱢᱟᱱᱮ ᱞᱟᱭᱤᱯᱷ ᱨᱮᱱᱟᱜ ᱟᱵᱤᱱ ᱛᱮᱦᱮᱧ ᱰᱟᱨᱠ ᱥᱟᱭᱤᱰ ᱨᱮ ᱵᱷᱤᱡᱤᱴ ᱵᱟᱠᱷᱨᱟ ᱵᱤᱱ ᱦᱮᱡ ᱟᱠᱟᱱᱟ᱾ ᱦᱳᱭ ᱥᱮ᱾ ᱢᱟᱱᱮ ᱱᱚᱣᱟ ᱵᱤᱥᱚᱭ ᱵᱟᱲᱟᱭ ᱥᱟᱱᱟᱭᱮᱫ ᱵᱤᱱᱟ, ᱡᱟᱦᱟᱸ ᱨᱮ ᱨᱟᱹᱥᱠᱟᱹ ᱫᱚ ᱵᱟᱹᱱᱩᱜ ᱟᱱᱟ, ᱱᱚᱣᱟ ᱠᱚ ᱵᱟᱲᱟᱭ ᱠᱟᱛᱮ ᱠᱟᱹᱡ ᱫᱩᱠ ᱫᱷᱟᱨᱟ ᱵᱩᱡᱷᱟᱹᱜᱼᱟ᱾ ᱮᱱᱠᱷᱟᱱ ᱱᱚᱣᱟ ᱫᱚ ᱟᱹᱞᱤᱧ ᱫᱚᱞᱤᱧ ᱢᱮᱱ ᱠᱟᱜᱼᱟ, ᱞᱟᱭᱤᱯᱷ ᱨᱮᱱᱟᱜ ᱱᱚᱣᱟ ᱫᱚ ᱱᱚᱣᱟ ᱪᱮᱯᱴᱟᱨ ᱠᱟᱱᱟ, ᱱᱚᱣᱟ ᱫᱚ ᱰᱟᱨᱠ ᱥᱟᱭᱤᱰ ᱪᱮᱯᱴᱟᱨ ᱠᱟᱱᱟ᱾ ᱟᱹᱵᱤᱱ ᱰᱟᱨᱠ ᱥᱟᱭᱤᱰ ᱨᱮ ᱵᱷᱤᱡᱤᱴ ᱵᱤᱱ ᱦᱮᱡ ᱟᱠᱟᱱᱟ, ᱡᱟᱦᱟᱸ ᱴᱷᱤᱠ ᱜᱮᱭᱟ, ᱰᱟᱨᱠ ᱥᱟᱭᱤᱰ ᱵᱤᱱ ᱦᱮᱡ ᱟᱠᱟᱱᱟ ᱵᱷᱤᱡᱤᱴ ᱵᱟᱠᱷᱨᱟ᱾ ᱟᱹᱞᱤᱧ ᱥᱮᱫ ᱠᱷᱚᱱ ᱟᱹᱰᱤ ᱟᱹᱰᱤ ᱳᱭᱮᱞᱠᱚᱢ ᱞᱤᱧ ᱢᱮᱛᱟᱵᱤᱱ ᱠᱟᱱᱟ, ᱟᱹᱰᱤ ᱟᱹᱰᱤ ᱢᱟᱱᱮ ᱥᱣᱟᱜᱚᱛᱚᱢ ᱞᱤᱧ ᱢᱮᱛᱟᱵᱤᱱ ᱠᱟᱱᱟ, ᱥᱟᱹᱜᱩᱱ ᱫᱟᱨᱟᱢ ᱡᱟᱦᱟᱸ ᱠᱚ ᱢᱮᱛᱟᱜ ᱠᱟᱱᱟ ᱥᱟᱱᱛᱟᱲ ᱛᱮ᱾ ᱟᱪᱪᱷᱟ, ᱢᱟ ᱛᱚᱵᱮ ᱪᱮᱫ ᱠᱚ ᱠᱩᱞᱤ ᱥᱟᱱᱟᱭᱮᱫ ᱵᱤᱱᱟ, ᱵᱩᱴᱟᱹ ᱵᱩᱴᱟᱹ ᱠᱩᱞᱤᱧ ᱵᱤᱱ, ᱟᱹᱞᱤᱧ ᱞᱤᱧ ᱞᱟᱹᱭ ᱟᱹᱵᱤᱱ ᱠᱟᱱᱟ᱾ ᱟᱨ ᱥᱟᱶᱛᱮ ᱢᱟᱱᱮ ᱚᱰᱤᱭᱮᱱᱥ ᱦᱚᱸ ᱢᱮᱱᱟᱜ ᱠᱚᱣᱟ, ᱩᱱᱠᱩ ᱦᱚᱸᱠᱚ ᱟᱸᱡᱚᱢ ᱛᱚᱨᱟᱭᱟ᱾ ᱥᱟᱨ, ᱟᱹᱞᱤᱧ ᱰᱟᱭᱡᱮᱥᱴᱤᱵᱷ ᱯᱨᱚᱵᱞᱮᱢ ᱵᱤᱥᱚᱭ ᱛᱮ ᱠᱟᱹᱴᱤᱡ ᱵᱟᱲᱟᱭ ᱥᱟᱱᱟᱭᱮᱫ ᱞᱤᱧᱟ᱾ ᱰᱟᱭᱡᱮᱥᱴᱤᱵᱷ ᱯᱨᱚᱵᱞᱮᱢ ᱢᱟᱱᱮ ᱰᱟᱭᱡᱮᱥᱚᱱ ᱵᱟᱭ ᱦᱩᱭᱩᱜᱼᱟ ᱡᱟᱦᱟᱸ, ᱚᱱᱟ ᱫᱚ ᱰᱟᱭᱡᱮᱥᱴᱤᱵᱷ ᱯᱨᱚᱵᱞᱮᱢ ᱨᱤᱞᱮᱴᱮᱰ ᱡᱤᱱᱤᱥ ᱠᱚᱫᱚ ᱦᱩᱭᱱᱟ᱾ ᱱᱤᱛᱚᱜᱟᱜ ᱡᱩᱜᱽ ᱨᱮᱫᱚ ᱦᱚᱲ ᱠᱚᱣᱟᱜ ᱪᱮᱫ ᱠᱚ, ᱚᱠᱚᱭ ᱫᱚ ᱢᱮᱱᱟ ᱟᱹᱰᱤ ᱡᱳᱨ ᱜᱮᱥᱴᱨᱟᱭᱴᱤᱥ ᱦᱩᱭᱩᱜ ᱠᱟᱱᱟ, ᱦᱮᱸ ᱪᱮ? ᱯᱷᱞᱟᱴᱩᱞᱮᱱᱥ ᱟᱨ ᱵᱞᱚᱴᱤᱝ, ᱠᱚᱱᱥᱴᱤᱯᱮᱥᱚᱱ, ᱮᱥᱤᱰᱤᱴᱤ, ᱱᱚᱣᱟ ᱠᱚ ᱦᱩᱭᱱᱟ᱾ ᱯᱷᱟᱥᱴ ᱦᱩᱭᱱᱟ ᱜᱮᱥᱴᱨᱟᱭᱴᱤᱥ, ᱢᱟᱱᱮ ᱜᱮᱥᱴᱨᱟᱭᱴᱤᱥ ᱟᱵᱚᱣᱟᱜ ᱟᱨ ᱰᱟᱭᱡᱮᱥᱴᱤᱵᱷ ᱤᱥᱩ ᱢᱟᱱᱮ ᱰᱟᱭᱡᱮᱥᱴᱤᱵᱷ ᱯᱨᱚᱵᱞᱮᱢ ᱢᱟᱱᱮ ᱪᱮᱫ? ᱜᱮᱥᱴᱨᱟᱭᱴᱤᱥ ᱡᱟᱦᱟᱸ ᱠᱚ ᱢᱮᱛᱟᱜ ᱠᱟᱱᱟ, ᱪᱮᱫ? ᱜᱮᱥᱴᱨᱟᱭᱴᱤᱥ, ᱯᱷᱞᱟᱴᱩᱞᱮᱱᱥ, ᱵᱞᱚᱴᱤᱝ, ᱵᱩᱡᱷᱟᱹᱣ ᱠᱮᱫᱟ ᱵᱤᱱ, ᱠᱚᱱᱥᱴᱤᱯᱮᱥᱚᱱ, ᱮᱥᱤᱰᱤᱴᱤ, ᱱᱚᱣᱟ ᱠᱚ ᱦᱩᱭᱱᱟ ᱰᱟᱭᱡᱮᱥᱴᱤᱵᱷ ᱤᱥᱩ ᱠᱟᱱᱟ, ᱰᱟᱭᱡᱮᱥᱴᱤᱵᱷ ᱯᱨᱚᱵᱞᱮᱢ ᱠᱟᱱᱟ᱾ ᱛᱚ ᱱᱤᱛᱚᱜ ᱟᱹᱞᱤᱧ ᱢᱤᱢᱤᱫᱴᱮᱡ ᱟᱛᱮ ᱞᱤᱧ ᱞᱟᱹᱭᱟ ᱡᱮ ᱱᱚᱣᱟ ᱠᱚᱨᱮᱱᱟᱜ ᱢᱮᱱ ᱪᱮᱫ ᱠᱟᱱᱟ ᱠᱟᱨᱚᱱ, ᱦᱮᱸ ᱥᱮ? ᱵᱩᱡᱷᱟᱹᱣ ᱠᱮᱫᱟ ᱵᱤᱱ? ᱦᱳᱭ ᱥᱟᱨ᱾ ᱱᱚᱣᱟ ᱨᱮᱱᱟᱜ ᱢᱮᱱ ᱪᱮᱫ ᱠᱟᱱᱟ ᱠᱟᱨᱚᱱ? ᱡᱟᱱᱟᱢ, ᱟᱵᱚ ᱵᱩᱴᱟᱹ ᱥᱮᱫ ᱞᱤᱧ ᱞᱟᱹᱭᱟ, ᱡᱟᱱᱟᱢ ᱠᱷᱚᱱ, ᱛᱚ ᱟᱵᱚ ᱛᱤᱱ ᱡᱚᱦᱚᱜ ᱵᱚ ᱱᱚᱣᱟ ᱫᱷᱟᱹᱨᱛᱤ ᱨᱮᱵᱚ ᱟᱬᱜᱚᱱ ᱠᱟᱱᱟ, ᱡᱟᱱᱟᱢᱚᱜ ᱠᱟᱱᱟ ᱵᱚ, ᱩᱱ ᱡᱚᱦᱚᱜ ᱫᱚ ᱛᱟᱵᱚ ᱟᱵᱚᱣᱟᱜ ᱰᱟᱭᱡᱮᱥᱚᱱ ᱯᱟᱣᱟᱨ ᱫᱚ ᱟᱹᱰᱤ ᱰᱷᱮᱨ ᱛᱟᱦᱮᱱᱟ᱾ ᱟᱨ ᱛᱟᱦᱮᱱᱟ ᱢᱮᱱᱛᱮ ᱚᱱᱟ ᱨᱮᱱᱟᱜ ᱯᱨᱩᱯᱷ ᱪᱮᱫ ᱮ ᱢᱮᱱᱟ? ᱡᱚᱛᱚ ᱠᱷᱚᱱ ᱢᱟᱱᱮ ᱦᱮᱵᱤ ᱴᱩ ᱰᱟᱭᱡᱮᱥᱴ ᱡᱟᱦᱟᱸ ᱠᱚ ᱢᱮᱛᱟᱜ ᱠᱟᱱᱟ, ᱩᱲᱤᱭᱟ ᱫᱚᱠᱚ ᱢᱮᱱᱟ ᱜᱩᱨᱩ ᱯᱟᱠᱚ, ᱟᱨ ᱦᱤᱱᱫᱤ ᱛᱮᱦᱚᱸ ᱚᱱᱠᱟ ᱜᱮᱠᱚ ᱢᱮᱱᱟ ᱯᱟᱞᱛᱚ, ᱢᱟᱱᱮ ᱦᱮᱵᱤ ᱯᱷᱩᱰ ᱡᱟᱦᱟᱸ ᱠᱚ ᱢᱮᱛᱟᱜ ᱠᱟᱱᱟ, ᱚᱱᱟ ᱦᱩᱭᱱᱟ ᱛᱚᱣᱟ᱾ ᱜᱤᱫᱽᱨᱟᱹ ᱟᱭᱳ ᱛᱚᱣᱟᱭ ᱧᱩᱭᱟ᱾ ᱜᱤᱫᱽᱨᱟᱹ ᱡᱟᱱᱟᱢ ᱞᱮᱱᱠᱷᱟᱱ ᱟᱭᱳ ᱛᱚᱣᱟᱭ ᱧᱩᱭᱟ, ᱟᱨ ᱜᱤᱛᱤᱡ ᱨᱚᱝᱜᱮ ᱜᱮ ᱛᱟᱦᱮᱱᱟ, ᱩᱱᱤ ᱢᱟ ᱡᱟᱱᱟᱢ ᱯᱚᱨᱮ ᱢᱟ ᱵᱟᱭ ᱫᱟᱬᱟ ᱵᱟᱲᱟᱭᱟ, ᱦᱮᱸ ᱥᱮ? ᱵᱟᱭ ᱫᱟᱬᱟ ᱵᱟᱲᱟᱭᱟ᱾ ᱢᱟᱱᱮ ᱵᱚᱰᱤ ᱮᱠᱥᱟᱨᱥᱟᱭᱤᱡᱽ ᱛᱮ ᱡᱟᱦᱟᱸ ᱜᱤᱛᱤᱡ ᱨᱮ ᱱᱤᱝᱠᱟᱹ ᱱᱤᱝᱠᱟᱹ ᱩᱞᱟᱹᱴ ᱯᱟᱞᱟᱴᱚᱜᱼᱟᱭ, ᱤᱱᱟᱹ ᱛᱮᱜᱮ᱾ ᱤᱱᱟᱹ ᱛᱮᱜᱮ᱾ ᱮᱱ ᱨᱮᱦᱚᱸ ᱩᱱᱤ ᱰᱟᱭᱡᱮᱥᱚᱱ ᱠᱟᱛᱮ ᱮ ᱫᱮᱠᱷᱟᱣ ᱫᱟᱲᱮᱭᱟᱜᱼᱟ᱾ ᱢᱟᱱᱮ ᱱᱚᱣᱟ ᱨᱮᱱᱟᱜ ᱚᱨᱛᱷᱚ ᱫᱚ ᱱᱚᱣᱟ ᱠᱟᱱᱟ, ᱟᱵᱚ ᱢᱟᱱᱮ ᱜᱤᱫᱽᱨᱟᱹ ᱡᱟᱱᱟᱢ ᱨᱮᱫᱚ ᱤᱧᱡᱤᱱ ᱛᱟᱭ ᱱᱟᱣᱟ ᱜᱮᱭᱟ᱾ ᱟᱭᱳ ᱛᱚᱣᱟ ᱦᱚᱸ, ᱟᱭᱳ ᱛᱚᱣᱟ ᱞᱮᱠᱟᱱ ᱦᱮᱵᱤ ᱴᱩ ᱰᱟᱭᱡᱮᱥᱴ, ᱢᱟᱱᱮ ᱦᱮᱵᱤ ᱯᱷᱩᱰ ᱡᱚᱢ ᱟᱛᱮ ᱦᱚᱸ ᱩᱱᱤ ᱜᱤᱛᱤᱡ ᱠᱟᱛᱮ ᱦᱚᱸ ᱦᱟᱞᱠᱟ ᱱᱚᱛᱮ ᱚᱱᱛᱮ ᱜᱚᱞᱴᱷᱟ ᱜᱩᱞᱴᱤ ᱛᱮᱦᱚᱸ ᱟᱡ ᱮ ᱦᱟᱡᱟᱢ ᱫᱟᱲᱮᱭᱟᱜᱼᱟ᱾ ᱟᱨ ᱚᱱᱟᱛᱮ ᱪᱮᱫ ᱦᱚᱸ ᱵᱮᱢᱟᱨ ᱟᱡᱟᱨ ᱟᱪᱟᱱᱚᱠ ᱵᱟᱭ ᱯᱷᱤᱞᱟ ᱟᱭᱳ ᱛᱚᱣᱟ ᱧᱩ ᱞᱮᱠᱷᱟᱱ᱾ ᱛᱚ ᱩᱱᱤᱭᱟᱜ ᱤᱧᱡᱤᱱ ᱛᱟᱭ ᱱᱟᱣᱟ ᱜᱮᱭᱟ, ᱚᱱᱟ ᱫᱚᱵᱚ ᱢᱮᱱᱟ ᱵᱨᱚᱦᱢᱚᱪᱚᱨᱡᱚ ᱨᱚᱠᱠᱷᱟ, ᱩᱱᱤᱭᱟᱜ ᱫᱚ ᱨᱚᱠᱠᱷᱟ ᱠᱟᱱᱟ ᱵᱨᱚᱦᱢᱚᱪᱚᱨᱡᱚ᱾ ᱢᱟᱱᱮ ᱱᱚᱣᱟ ᱨᱮᱱᱟᱜ ᱢᱟᱱᱮ ᱫᱚ ᱱᱚᱣᱟ ᱠᱟᱱᱟ, ᱟᱵᱚ ᱛᱤᱱ ᱡᱚᱦᱚᱜ ᱵᱚ ᱦᱟᱨᱟ ᱤᱫᱤᱜᱼᱟ, ᱦᱟᱨᱟ ᱠᱟᱛᱮᱫ ᱥᱮᱬᱟ ᱡᱟᱣᱟᱱᱚᱜᱼᱟ ᱵᱚ, ᱚᱱᱟ ᱵᱷᱤᱛᱟᱹᱨ ᱨᱮ ᱵᱟᱯᱞᱟᱭᱮᱱᱟ ᱵᱚ, ᱟᱨ ᱵᱟᱝ ᱠᱳᱱᱳᱥᱤ ᱠᱤᱪᱷᱤ ᱯᱨᱚᱵᱞᱮᱢ ᱠᱚᱛᱮ ᱨᱚᱝ ᱢᱮᱰᱤᱥᱤᱱ ᱦᱚᱸ ᱢᱤᱫ ᱫᱷᱟᱣ ᱡᱚᱢ ᱯᱟᱲᱟᱣ ᱟᱵᱚᱱᱟ᱾ ᱚᱠᱚᱭ ᱪᱚ ᱚᱠᱟ ᱞᱮᱠᱟᱭ ᱴᱨᱤᱴᱢᱮᱱᱴ ᱠᱮᱫ ᱵᱚᱱᱟ ᱪᱮ, ᱟᱨ ᱵᱟᱝᱠᱷᱟᱱ ᱨᱚᱝ ᱡᱟᱭᱜᱟ ᱨᱮᱵᱚ ᱛᱟᱦᱮᱱᱟ, ᱟᱨ ᱵᱟᱝᱠᱷᱟᱱ ᱫᱚ ᱴᱷᱤᱠ ᱴᱟᱭᱤᱢ ᱨᱮ ᱡᱚᱢ ᱧᱩ ᱵᱟᱝ ᱤᱫᱤᱛᱮ ᱵᱮ ᱴᱟᱭᱤᱢ ᱨᱮ ᱡᱚᱢ, ᱡᱟᱹᱯᱤᱫ ᱴᱷᱤᱠ ᱵᱟᱝᱟ, ᱫᱤᱱ ᱵᱮᱲᱟ ᱵᱚ ᱡᱟᱹᱯᱤᱫᱟ, ᱧᱤᱫᱟᱹ ᱵᱚ ᱠᱟᱹᱢᱤᱭᱟ, ᱢᱚᱰᱟᱨᱱ ᱥᱴᱟᱭᱤᱞ ᱵᱚ ᱯᱷᱚᱞᱳᱭᱟ, ᱯᱮᱠᱮᱡᱽ ᱯᱷᱩᱰ ᱵᱚ ᱡᱚᱢᱟ, ᱦᱟᱱᱟ ᱱᱟᱣᱟ ᱟᱹᱰᱤ ᱰᱷᱮᱨ ᱮᱝᱜᱮᱞ ᱢᱮᱱᱟᱜᱼᱟ, ᱟᱹᱰᱤ ᱰᱷᱮᱨ ᱰᱟᱭᱨᱮᱠᱥᱚᱱ ᱛᱮ, ᱟᱹᱰᱤ ᱰᱷᱮᱨ ᱮᱝᱜᱮᱞ ᱛᱮ ᱟᱵᱚ ᱪᱮᱫ ᱪᱤᱠᱟᱹᱭᱮᱱᱟ, ᱟᱵᱚᱣᱟᱜ ᱢᱟᱱᱮ ᱨᱟᱪᱟ ᱦᱚᱨᱛᱮ ᱥᱚᱯᱛ ᱫᱷᱟᱛᱩ, ᱥᱮᱵᱷᱮᱱ ᱴᱤᱥᱩ ᱮᱞᱤᱢᱮᱱᱴ ᱞᱚᱥᱚᱜᱼᱟ᱾ ᱥᱚᱯᱛ ᱫᱷᱟᱛᱩ ᱞᱚᱥ ᱞᱮᱱᱠᱷᱟᱱ ᱟᱵᱚᱣᱟᱜ ᱵᱚᱰᱤ ᱨᱮᱱᱟᱜ ᱛᱨᱤᱫᱳᱥ, ᱵᱟᱛ, ᱯᱤᱛ, ᱠᱟᱯ, ᱱᱚᱣᱟ ᱤᱢᱵᱮᱞᱮᱱᱥᱢᱮᱱᱴ ᱦᱩᱭᱩᱜᱼᱟ᱾ ᱡᱩᱫᱤ ᱤᱢᱵᱮᱞᱮᱱᱥᱢᱮᱱᱴ ᱱᱚᱣᱟ ᱦᱩᱭᱱᱟ, ᱮᱱᱠᱷᱟᱱ ᱟᱵᱚᱣᱟᱜ ᱰᱟᱭᱡᱮᱥᱚᱱ ᱨᱮ ᱤᱥᱩᱜᱼᱟ, ᱢᱟᱱᱮ ᱰᱟᱭᱡᱮᱥᱚᱱ ᱯᱨᱚᱵᱞᱮᱢ ᱥᱴᱟᱨᱴᱚᱜᱼᱟ᱾ ᱪᱮᱫ ᱪᱮᱫ ᱰᱟᱭᱡᱮᱥᱚᱱ ᱯᱨᱚᱵᱞᱮᱢ ᱦᱩᱭᱩᱜᱼᱟ, ᱚᱱᱟ ᱞᱤᱧ ᱞᱟᱹᱭ ᱟᱹᱵᱤᱱ ᱠᱟᱱᱟ᱾ ᱢᱟᱱᱮ ᱯᱷᱟᱥᱴ ᱱᱩᱠᱩ ᱥᱚᱯᱛ ᱫᱷᱟᱛᱩ ᱠᱚ, ᱥᱮᱵᱷᱮᱱ ᱴᱤᱥᱩ ᱮᱞᱤᱢᱮᱱᱴ ᱡᱩᱫᱤ ᱠᱚ ᱞᱚᱥ ᱮᱱᱟ ᱵᱚᱰᱤ ᱠᱷᱚᱱ, ᱨᱟᱪᱟ ᱦᱚᱨᱛᱮ, ᱟᱹᱰᱤ ᱰᱷᱮᱨ ᱠᱟᱨᱚᱱ ᱛᱮ ᱢᱮᱱᱟᱜᱼᱟ᱾ ᱢᱮᱨᱤᱰ ᱞᱟᱭᱤᱯᱷ, ᱟᱱᱤᱭᱩᱡᱩᱣᱟᱞ, ᱢᱟᱱᱮ ᱠᱷᱟᱨᱟᱯ ᱠᱟᱹᱢᱤ ᱨᱮ ᱡᱟᱦᱟᱸᱭ ᱞᱤᱯᱛ ᱛᱟᱦᱮᱱᱟ, ᱚᱱᱟ ᱛᱮᱦᱚᱸ, ᱤᱱᱰᱟᱞᱡᱮᱱᱥ ᱛᱟᱦᱮᱱᱟ, ᱚᱱᱟ ᱛᱮᱦᱚᱸ, ᱟᱨ ᱵᱟᱝᱠᱷᱟᱱ ᱫᱚ ᱨᱚᱝ ᱢᱮᱰᱤᱠᱮᱥᱚᱱ ᱛᱮᱦᱚᱸ, ᱨᱚᱝ ᱞᱤᱵᱷᱤᱝ ᱥᱴᱟᱭᱤᱞ, ᱧᱤᱫᱟᱹᱭ ᱵᱮᱸᱜᱮᱫᱟ, ᱫᱟᱬᱟᱱᱟ, ᱫᱤᱱ ᱵᱮᱲᱟᱭ ᱡᱟᱹᱯᱤᱫᱟ, ᱨᱚᱝ ᱯᱷᱩᱰᱤᱝ, ᱢᱟᱱᱮ ᱨᱚᱝ ᱰᱤᱭᱩᱴᱤᱡᱽ, ᱢᱟᱱᱮ ᱟᱡᱟᱜ ᱢᱟᱱᱮ ᱰᱮᱞᱤ ᱰᱤᱭᱩᱴᱤ ᱛᱟᱭ, ᱚᱱᱟ ᱦᱚᱸ ᱚᱠᱚᱭ ᱫᱚ ᱫᱩᱲᱩᱵ ᱨᱚᱝᱜᱮ ᱛᱟᱦᱮᱱ ᱠᱟᱱᱟ, ᱚᱠᱚᱭ ᱫᱚ ᱥᱤᱛᱩᱝ ᱨᱮ ᱠᱷᱟᱴᱟᱣ ᱨᱚᱝᱜᱮ ᱛᱟᱦᱮᱱ ᱠᱟᱱᱟ᱾ ᱟᱵᱚᱣᱟᱜ ᱵᱮᱞᱮᱱᱥᱤᱝ ᱵᱟᱭ ᱦᱩᱭ ᱫᱟᱲᱮᱭᱟᱜ ᱠᱟᱱᱟ, ᱯᱷᱤᱡᱤᱠᱮᱞ ᱮᱠᱥᱟᱨᱥᱟᱭᱤᱡᱽ ᱦᱚᱸ᱾ ᱚᱱᱟ ᱤᱫᱤ ᱠᱟᱛᱮ ᱟᱵᱚ ᱨᱟᱪᱟ ᱦᱚᱨᱛᱮ ᱛᱟᱵᱚ, ᱢᱟᱱᱮ ᱞᱮᱵᱚᱨᱮᱴᱚᱨᱤ ᱡᱩᱫᱤ ᱵᱚ ᱴᱮᱥᱴᱟ, ᱦᱩᱭ ᱫᱟᱲᱮᱭᱟᱜᱼᱟ ᱞᱮᱵᱚᱨᱮᱴᱚᱨᱤ ᱨᱮ ᱚᱱᱟ ᱪᱤᱡᱽ ᱵᱟᱭ ᱫᱮᱠᱷᱟᱣᱟ᱾ ᱟᱹᱵᱤᱱ ᱡᱩᱫᱤ ᱤᱱᱟᱹ ᱨᱟᱪᱟ ᱫᱟᱜ ᱜᱮ ᱡᱩᱫᱤ ᱢᱤᱫᱴᱤᱡ ᱥᱤᱥᱤ ᱨᱮ ᱵᱚᱱᱫ ᱠᱟᱛᱮ 3 ᱫᱤᱱ ᱜᱟᱱ ᱫᱚᱦᱚ ᱠᱟᱜ ᱵᱤᱱ, ᱧᱮᱞᱟᱵᱤᱱ ᱛᱚ ᱞᱚᱯᱚᱜ ᱞᱚᱯᱚᱜ ᱟᱹᱰᱤ ᱰᱷᱮᱨ ᱪᱤᱡᱽ ᱢᱟᱱᱮ ᱚᱱᱟ ᱯᱷᱩᱞᱟᱹᱣ ᱨᱟᱠᱟᱵᱼᱟ ᱟᱨ 2-3 ᱫᱤᱱ ᱯᱚᱨᱮ ᱚᱱᱟ ᱛᱤᱱᱟᱹᱜ ᱜᱟᱱ ᱟᱹᱵᱤᱱᱟᱜ ᱵᱚᱰᱤ ᱠᱷᱚᱱ ᱞᱚᱥᱚᱜ ᱠᱟᱱᱟ, ᱴᱷᱤᱠᱟᱹ ᱫᱟᱲᱮᱭᱟᱜᱼᱟ ᱵᱤᱱ᱾ ᱚᱱᱟ ᱫᱚ ᱥᱮᱵᱷᱮᱱ ᱴᱤᱥᱩ ᱮᱞᱤᱢᱮᱱᱴ ᱞᱚᱥᱚᱜ ᱠᱟᱱᱟ᱾ ᱟᱨ ᱱᱚᱣᱟ ᱥᱮᱵᱷᱮᱱ ᱴᱤᱥᱩ ᱮᱞᱤᱢᱮᱱᱴ ᱡᱩᱫᱤ ᱥᱟᱝᱜᱷᱟᱛᱤᱠ ᱟᱠᱟᱨ ᱛᱮ ᱞᱚᱥᱚᱜᱼᱟ, ᱮᱱᱠᱷᱟᱱ ᱩᱱᱤ ᱵᱟᱨᱭᱟ ᱚᱨᱜᱟᱱ ᱞᱚᱥ ᱮ ᱫᱮᱠᱷᱟᱣ ᱵᱤᱱᱟ᱾ ᱢᱤᱫᱴᱤᱡ ᱦᱩᱭᱱᱟ ᱞᱤᱵᱷᱟᱨ, ᱯᱷᱟᱥᱴ ᱟᱡᱟᱜ ᱯᱷᱟᱝᱥᱚᱱ ᱛᱟᱭ ᱰᱤᱥᱯᱷᱟᱝᱥᱚᱱ ᱦᱚᱪᱚᱭᱟ᱾ ᱟᱪᱪᱷᱟ᱾ ᱞᱤᱵᱷᱟᱨ ᱮ ᱰᱤᱥᱯᱷᱟᱝᱥᱚᱱ ᱦᱚᱪᱚᱭᱟ᱾ ᱥᱮᱠᱮᱱᱰᱞᱤ ᱦᱩᱭᱱᱟ ᱦᱟᱨᱴ ᱦᱚᱸ ᱠᱤᱪᱷᱩ ᱣᱤᱠ ᱜᱮᱭᱟ᱾ ᱦᱟᱨᱴ ᱦᱚᱸ ᱣᱤᱠ ᱜᱮᱭᱟ, ᱞᱤᱵᱷᱟᱨ ᱦᱚᱸ ᱯᱨᱚᱵᱞᱮᱢ ᱮ, ᱟᱨ ᱰᱮ ᱵᱟᱭ ᱰᱮ ᱱᱟᱨᱵᱷ ᱦᱚᱸ ᱣᱤᱠᱚᱜᱼᱟ ᱛᱟᱵᱚ, ᱦᱚᱲᱢᱚ ᱨᱮᱱᱟᱜ ᱥᱟᱱᱟᱢ ᱥᱱᱟᱭᱩ ᱛᱟᱵᱚ ᱠᱚᱢᱡᱳᱨᱚᱜᱼᱟ᱾ ᱮᱱᱠᱷᱟᱱ ᱞᱤᱵᱷᱟᱨ ᱡᱩᱫᱤ ᱯᱨᱚᱵᱞᱮᱢ ᱮᱱᱟ, ᱮᱱᱠᱷᱟᱱ ᱯᱷᱟᱥᱴ ᱢᱟᱱᱮ ᱟᱵᱚᱣᱟᱜ ᱛᱨᱤᱫᱳᱥ ᱡᱟᱦᱟᱸ ᱠᱚ ᱢᱮᱛᱟᱜᱼᱟ, ᱵᱟᱛ, ᱯᱤᱛ, ᱠᱟᱯ, ᱱᱚᱣᱟ ᱤᱢᱵᱮᱞᱮᱱᱥᱢᱮᱱᱴ ᱦᱩᱭᱩᱜᱼᱟ᱾ ᱟᱪᱪᱷᱟ᱾ ᱤᱢᱵᱮᱞᱮᱱᱥᱢᱮᱱᱴ ᱦᱩᱭᱩᱜᱼᱟ ᱢᱟᱱᱮ ᱚᱠᱚᱭᱟᱜ ᱦᱚᱲᱢᱚ ᱨᱮ ᱵᱟᱛ ᱵᱟᱲᱦᱟᱜᱼᱟ, ᱢᱟᱱᱮ ᱵᱟᱭᱩ ᱵᱟᱲᱦᱟᱜᱼᱟ᱾ ᱵᱟᱛ ᱨᱤᱞᱮᱴᱮᱰ ᱴᱩ ᱵᱟᱭᱩ, ᱢᱟᱱᱮ ᱮᱭᱟᱨ ᱵᱟᱲᱦᱟᱜᱼᱟ᱾ ᱮᱱᱠᱷᱟᱱ ᱚᱱᱟ ᱜᱮᱥᱴᱨᱟᱭᱴᱤᱥ ᱦᱩᱭᱱᱟ, ᱦᱮᱸ ᱥᱮ? ᱛᱚ ᱚᱠᱚᱭᱟᱜ ᱦᱚᱲᱢᱚ ᱨᱮ ᱵᱟᱛ ᱟᱨ ᱯᱤᱛ ᱵᱟᱲᱦᱟᱜᱼᱟ, ᱵᱟᱛ ᱯᱤᱛ ᱵᱟᱨᱭᱟ ᱠᱤᱱ ᱢᱮᱥᱟ ᱞᱮᱠᱷᱟᱱ ᱩᱲᱤᱭᱟ ᱛᱮᱫᱚ ᱠᱚ ᱢᱮᱱᱟ, ᱱᱚᱰᱮ ᱳᱰᱤᱥᱟ ᱫᱤᱥᱚᱢ ᱨᱮᱫᱚ ᱚᱢᱲᱚ ᱯᱤᱛ, ᱟᱢᱞᱚ ᱯᱤᱛ ᱡᱟᱦᱟᱸ ᱠᱚ ᱢᱮᱛᱟᱜ ᱠᱟᱱᱟ, ᱮᱥᱤᱰᱤᱴᱤ ᱵᱟᱲᱦᱟᱜᱼᱟ᱾ ᱵᱟᱛ ᱟᱨ ᱯᱤᱛ ᱡᱩᱫᱤ ᱰᱮᱵᱷᱞᱚᱯ ᱠᱮᱜᱼᱟ ᱵᱟᱱᱟᱨ ᱠᱚᱢᱵᱟᱭᱤᱱᱰᱞᱤ, ᱠᱷᱟᱱ ᱟᱢᱞᱚ ᱯᱤᱛ ᱡᱟᱦᱟᱸ ᱠᱚ ᱢᱮᱛᱟᱜ ᱠᱟᱱᱟ, ᱮᱥᱤᱰᱤᱴᱤ ᱵᱟᱲᱦᱟᱜᱼᱟ᱾ ᱟᱨ ᱡᱩᱫᱤ ᱵᱟᱛ ᱟᱨ ᱠᱚᱯ ᱵᱟᱲᱦᱟᱣᱱᱟ, ᱮᱱᱠᱷᱟᱱ ᱫᱚ ᱟᱢ ᱵᱟᱛ, ᱟᱢ ᱵᱟᱛ ᱛᱮᱭᱟᱨᱚᱜᱼᱟ, ᱨᱩᱢᱮᱴᱚᱭᱮᱰ ᱟᱨᱛᱷᱨᱟᱭᱴᱤᱥ ᱡᱟᱦᱟᱸ ᱤᱝᱞᱤᱥ ᱛᱮᱠᱚ ᱢᱮᱛᱟᱜ ᱠᱟᱱᱟ, ᱚᱱᱟ ᱵᱟᱲᱦᱟᱜᱼᱟ᱾ ᱟᱨ ᱡᱩᱫᱤ ᱠᱚᱯ ᱟᱨ ᱯᱤᱛ ᱡᱩᱫᱤ ᱠᱤᱱ ᱵᱟᱲᱦᱟᱣᱱᱟ, ᱮᱱᱠᱷᱟᱱ ᱫᱚ ᱥᱚᱢᱯᱤᱛ ᱠᱚ ᱢᱮᱛᱟᱜᱼᱟ, ᱵᱟᱝᱠᱷᱟᱱ ᱫᱚ ᱟᱢ ᱵᱤᱥ ᱠᱚ ᱢᱮᱛᱟᱜᱼᱟ᱾ ᱱᱚᱣᱟ ᱟᱢ ᱵᱤᱥ ᱵᱟᱲᱦᱟᱜᱼᱟ᱾ ᱯᱷᱟᱥᱴ ᱦᱩᱭᱱᱟ, ᱟᱵᱚᱣᱟᱜ ᱦᱚᱲᱢᱚ ᱨᱮ ᱡᱩᱫᱤ ᱵᱟᱛ ᱮᱠᱞᱟ ᱵᱟᱲᱦᱟᱣ ᱮᱱᱠᱷᱟᱱ ᱮᱭᱟᱨ ᱰᱮᱵᱷᱞᱚᱯᱟ, ᱮᱭᱟᱨ ᱡᱩᱫᱤ ᱰᱮᱵᱷᱞᱚᱯ ᱞᱮᱱᱠᱷᱟᱱ ᱦᱚᱲᱮ ᱢᱚᱨᱟᱜᱼᱟ᱾ ᱟᱪᱪᱷᱟ᱾ ᱟᱨ ᱟᱡᱟᱜ ᱞᱟᱡ ᱨᱮᱫᱚ ᱵᱟᱭᱩ, ᱦᱚᱲᱢᱚ ᱨᱮ ᱛᱟᱭ ᱵᱟᱭᱩ, ᱚᱱᱟ ᱡᱟᱭᱜᱟᱭ ᱧᱟᱢᱟ ᱟᱨ ᱩᱱᱤ ᱵᱟᱥᱟᱜᱼᱟᱭ᱾ ᱚᱱᱟ ᱤᱫᱤᱛᱮ ᱵᱟᱭᱩ ᱡᱩᱫᱤ ᱦᱚᱲᱢᱚ ᱨᱮ ᱵᱟᱲᱦᱟᱜᱼᱟ, ᱮᱠᱷᱮᱱ ᱵᱟᱭᱩ, ᱮᱱᱠᱷᱟᱱ ᱦᱚᱲ ᱛᱟᱭ ᱦᱚᱲᱢᱚᱭ ᱢᱚᱨᱟᱜᱼᱟ ᱟᱨ ᱰᱨᱟᱭᱚᱜᱼᱟᱭ ᱦᱚᱲᱢᱚ᱾ ᱟᱪᱪᱷᱟ᱾ ᱰᱨᱟᱭᱚᱜᱼᱟᱭ, ᱣᱟᱴᱟᱨ ᱨᱮᱱᱟᱜ ᱠᱚᱱᱴᱮᱱᱴ ᱩᱱᱟᱹᱜ ᱵᱟᱭ ᱛᱟᱦᱮᱱᱟ, ᱨᱟᱪᱟᱛᱮ ᱞᱮᱛᱟᱲᱮ ᱪᱟᱞᱟᱜᱼᱟ᱾ ᱟᱨ ᱦᱚᱲᱢᱚ ᱰᱨᱟᱭ ᱞᱮᱱᱠᱷᱟᱱᱮ, ᱛᱟᱦᱞᱮ ᱩᱱᱤᱭᱟᱜ ᱠᱚᱱᱥᱴᱤᱯᱮᱥᱚᱱ ᱚᱴᱳᱢᱮᱴᱤᱠ ᱠᱨᱤᱭᱮᱴᱚᱜᱼᱟ᱾ ᱟᱡᱟᱜ ᱰᱟᱭᱡᱮᱥᱚᱱ ᱥᱤᱥᱴᱮᱢ ᱨᱮ ᱣᱟᱴᱟᱨ ᱨᱮᱱᱟᱜ ᱥᱚᱨᱴᱮᱡᱽ ᱦᱩᱭᱩᱜᱼᱟ, ᱞᱮᱛᱟᱲ ᱰᱤᱦᱟᱭᱰᱨᱮᱴᱚᱜᱼᱟᱭ᱾ ᱟᱨ ᱣᱟᱴᱟᱨ ᱡᱩᱫᱤ ᱥᱴᱩᱞ ᱨᱮ ᱛᱟᱵᱚ, ᱯᱟᱭᱠᱷᱟᱱᱟ ᱨᱮ ᱠᱚᱢ ᱮᱱᱟ, ᱮᱱᱠᱷᱟᱱ ᱚᱴᱳᱢᱮᱴᱤᱠ ᱦᱟᱨᱰᱚᱜᱼᱟ ᱥᱴᱩᱞ ᱟᱨ ᱠᱚᱱᱥᱴᱤᱯᱮᱥᱚᱱ ᱦᱩᱭᱩᱜᱼᱟ᱾ ᱯᱷᱟᱥᱴ ᱛᱷᱤᱝ᱾ ᱥᱮᱠᱮᱱᱰ ᱛᱷᱤᱝ, ᱠᱚᱱᱥᱴᱤᱯᱮᱥᱚᱱ ᱢᱟᱞᱤᱧ ᱞᱟᱹᱭ ᱠᱮᱜᱼᱟ, ᱦᱮᱸ ᱥᱮ, ᱱᱚᱣᱟ ᱞᱤᱵᱷᱟᱨ ᱴᱷᱤᱠ ᱵᱟᱭ ᱠᱟᱹᱢᱤᱭᱟ᱾ ᱥᱮᱠᱮᱱᱰ ᱛᱷᱤᱝ ᱦᱩᱭᱱᱟ ᱜᱮᱥᱴᱨᱟᱭᱴᱤᱥ᱾ ᱜᱮᱥᱴᱨᱟᱭᱴᱤᱥ ᱫᱚ ᱱᱚᱝᱠᱟᱱ ᱡᱤᱱᱤᱥ ᱠᱟᱱᱟ, ᱚᱱᱟ ᱰᱟᱭᱡᱮᱥᱴᱤᱵᱷ ᱯᱨᱚᱵᱞᱮᱢ ᱛᱮᱜᱮ ᱟᱵᱚ ᱥᱢᱚᱞ ᱤᱱᱴᱮᱥᱴᱟᱭᱤᱱ, ᱞᱟᱨᱡᱽ ᱤᱱᱴᱮᱥᱴᱟᱭᱤᱱ ᱢᱮᱱᱟᱜᱼᱟ, ᱠᱷᱩᱫᱨᱟᱱᱛ, ᱵᱨᱩᱦᱟᱱᱛ, ᱦᱮᱸ ᱥᱮ? ᱟᱨ ᱵᱟᱝᱠᱷᱟᱱ ᱥᱴᱚᱢᱟᱠ, ᱡᱟᱴᱷᱟᱨ ᱡᱟᱦᱟᱸ ᱠᱚ ᱢᱮᱛᱟᱜ ᱠᱟᱱᱟ, ᱩᱲᱤᱭᱟ ᱫᱚ ᱯᱟᱠᱚᱥᱛᱷᱚᱞᱤ, ᱦᱮᱸ ᱥᱮ? ᱱᱚᱣᱟ ᱴᱷᱤᱠ ᱥᱮ ᱵᱟᱭ ᱠᱟᱹᱢᱤ ᱞᱮᱠᱷᱟᱱ ᱜᱮᱥᱴᱨᱳᱮᱱᱴᱮᱨᱟᱭᱴᱤᱥ ᱤᱥᱩ ᱦᱩᱭᱩᱜᱼᱟ, ᱟᱡᱟᱜ ᱦᱚᱲᱢᱚ ᱨᱮ ᱜᱮᱥ ᱵᱮᱥᱤ ᱰᱮᱵᱷᱞᱚᱯᱚᱜᱼᱟ᱾ ᱛᱚ ᱜᱮᱥ ᱡᱩᱫᱤ ᱵᱮᱥᱤ ᱰᱮᱵᱷᱞᱚᱯ ᱞᱮᱱᱠᱷᱟᱱ ᱚᱴᱳᱢᱮᱴᱤᱠ ᱜᱮᱥᱴᱨᱟᱭᱴᱤᱥ ᱢᱟ ᱚᱸᱰᱮ ᱠᱷᱚᱱ ᱜᱮ ᱧᱩᱛᱩᱢᱚᱜ ᱠᱟᱱᱟ, ᱦᱮᱸ ᱥᱮ? ᱟᱨ ᱜᱮᱥᱴᱨᱟᱭᱴᱤᱥ ᱦᱩᱭᱮᱱ ᱠᱷᱟᱱ ᱜᱮ ᱡᱩᱫᱤ ᱩᱱᱤᱭᱟᱜ ᱦᱚᱲᱢᱚ ᱠᱷᱚᱱ ᱢᱟᱱᱮ ᱵᱟᱦᱟᱨ ᱦᱚᱨᱛᱮ ᱡᱩᱫᱤ ᱜᱮᱥ ᱞᱮᱛᱟᱲ ᱰᱤᱥᱪᱟᱨᱡᱚᱜᱼᱟ, ᱚᱱᱟ ᱫᱚ ᱠᱚ ᱢᱮᱛᱟᱜ ᱠᱟᱱᱟ ᱯᱷᱞᱟᱴᱩᱞᱮᱱᱥ᱾ ᱞᱮᱛᱟᱲ ᱜᱮ ᱩᱱᱤ ᱞᱟᱡ ᱨᱮ ᱛᱟᱭ ᱜᱮᱥ ᱛᱟᱭ ᱛᱟᱦᱮᱸ ᱠᱚᱜᱼᱟ ᱰᱩᱵ ᱰᱩᱵ, ᱟᱨ ᱚᱱᱟ ᱞᱮᱛᱟᱲ ᱡᱩᱫᱤ ᱢᱟᱱᱮ ᱠᱷᱟᱨᱟᱯ ᱵᱟᱭᱩ, ᱠᱷᱟᱨᱟᱯ ᱦᱚᱭᱚᱝ ᱡᱩᱫᱤ ᱞᱮᱛᱟᱲ ᱟᱡᱟᱜ ᱰᱤᱥᱪᱟᱨᱡᱚᱜᱼᱟ, ᱠᱷᱟᱱ ᱚᱱᱟ ᱡᱤᱱᱤᱥ ᱫᱚᱠᱚ ᱢᱮᱛᱟᱜ ᱠᱟᱱᱟ ᱯᱷᱞᱟᱴᱩᱞᱮᱱᱥ᱾ ᱛᱟᱯᱚᱨᱮ ᱵᱟᱫ ᱵᱟᱹᱠᱤ ᱦᱩᱭᱱᱟ ᱵᱞᱚᱴᱤᱝ᱾ ᱵᱞᱚᱴᱤᱝ ᱨᱮᱱᱟᱜ ᱚᱨᱛᱷᱚ ᱫᱚ ᱦᱩᱭᱱᱟ ᱢᱟᱱᱮ accumulation of air inside stomach or belly, ᱦᱮᱸ ᱥᱮ? ᱢᱟᱱᱮ ᱢᱤᱢᱤᱫ ᱫᱷᱟᱣ ᱱᱚᱝᱠᱟᱜᱼᱟ ᱪᱮ, ᱢᱟᱱᱮ ᱟᱵᱚᱣᱟᱜ ᱦᱚᱲᱢᱚ ᱨᱮ ᱵᱟᱛ ᱦᱚᱸ ᱰᱮᱵᱷᱞᱚᱯᱟ ᱟᱨ ᱠᱚᱯ ᱦᱚᱸ ᱰᱮᱵᱷᱞᱚᱯᱟ ᱟᱢᱵᱟᱛᱤᱠ ᱦᱚᱲ ᱨᱮ᱾ ᱡᱩᱫᱤ ᱵᱟᱛ ᱮ ᱰᱮᱵᱷᱞᱚᱯ ᱠᱮᱜᱼᱟ, ᱵᱟᱭᱩ ᱰᱮᱵᱷᱞᱚᱯᱚᱜᱼᱟ ᱞᱟᱡ ᱵᱷᱤᱛᱤᱨ ᱨᱮ, ᱟᱨ ᱠᱚᱯ ᱮ ᱰᱮᱵᱷᱞᱚᱯ ᱞᱮᱠᱷᱟᱱ ᱚᱱᱟ ᱥᱟᱶᱛᱮ ᱚᱱᱟ ᱟᱵᱚᱣᱟᱜ ᱞᱟᱡ ᱛᱟᱵᱚ ᱥᱤᱞᱤᱱᱰᱟᱨ ᱞᱮᱠᱟ ᱪᱟᱨᱚ ᱚᱨ ᱥᱮ ᱥᱟᱨᱟᱣᱩᱱᱰ ᱨᱮ ᱠᱚᱯ ᱛᱮ ᱜᱚᱴᱟ ᱤᱞᱟᱹᱫᱚᱜᱼᱟ ᱟᱨ ᱮᱭᱟᱨ ᱨᱤᱞᱤᱡᱚᱜ ᱵᱟᱠᱷᱨᱟ ᱡᱟᱭᱜᱟ ᱵᱟᱭ ᱧᱟᱢᱟ᱾ ᱟᱵᱚᱣᱟᱜ ᱫᱚ ᱦᱚᱲᱢᱚ ᱫᱚ ᱜᱚᱴᱟ ᱛᱟᱵᱚ ᱵᱷᱩᱜᱟᱹᱜ ᱵᱷᱩᱜᱟᱹᱜ ᱜᱮᱭᱟ, ᱦᱮᱸ ᱪᱮ? ᱟᱪᱪᱷᱟ᱾ ᱱᱚᱰᱮ ᱠᱷᱚᱱ ᱩᱫᱽᱜᱟᱹᱨ ᱫᱟᱜ ᱦᱚᱸ ᱚᱰᱚᱠᱚᱜᱼᱟ᱾ ᱟᱨ ᱵᱚᱰᱤ ᱛᱟᱵᱚ ᱯᱷᱞᱮᱠᱥᱤᱵᱮᱞ ᱛᱟᱦᱮᱱ ᱠᱷᱟᱱ ᱫᱚ ᱞᱟᱡ ᱵᱷᱤᱛᱤᱨ ᱨᱮᱱᱟᱜ ᱵᱟᱭᱩ ᱡᱟᱦᱟᱸ ᱠᱚ ᱢᱮᱛᱟᱜ ᱠᱟᱱᱟ ᱦᱚᱭᱚᱝ, ᱚᱱᱟ ᱦᱚᱸ ᱚᱰᱚᱠᱚᱜ ᱨᱮᱱᱟᱜ ᱨᱟᱥᱛᱟ ᱥᱚᱸᱜᱮ ᱧᱟᱢᱟ᱾ ᱠᱤᱱᱛᱩ ᱠᱚᱯ ᱨᱮᱱᱟᱜ ᱡᱩᱫᱤ ᱯᱨᱚᱠᱳᱯ ᱢᱮᱱᱟᱜᱼᱟ, ᱮᱱᱠᱷᱟᱱ ᱟᱵᱚᱣᱟᱜ ᱪᱮᱫ ᱪᱤᱠᱟᱹᱜᱼᱟ ᱛᱟᱵᱚ? ᱡᱚᱛᱚ ᱰᱟᱠᱴ ᱠᱚ ᱟᱨ ᱯᱟᱭᱤᱯ ᱠᱚ ᱟᱨ ᱢᱟᱱᱮ ᱟᱱᱚᱥ ᱞᱟᱭᱤᱱ, ᱵᱟᱦᱟᱨ ᱦᱚᱨ ᱠᱚᱛᱮ ᱦᱚᱸ ᱚᱱᱟ ᱥᱤᱞᱤᱱᱰᱟᱨ ᱯᱟᱭᱤᱯ ᱵᱷᱤᱛᱟᱹᱨ ᱨᱮ ᱫᱟᱵᱲᱩᱜᱼᱟ, ᱫᱟᱵᱲᱩ ᱠᱟᱛᱮ ᱱᱮᱨᱚᱜᱼᱟ, ᱱᱮᱨᱚ ᱢᱟᱱᱮ ᱦᱚᱸ ᱠᱚᱢᱚᱜᱼᱟ, ᱦᱩᱰᱤᱧᱚᱜᱼᱟ ᱥᱟᱭᱤᱡᱽ᱾ ᱮᱱᱠᱷᱟᱱ ᱫᱚ ᱞᱟᱡ ᱵᱷᱤᱛᱟᱹᱨ ᱨᱮ ᱪᱟᱨᱚ ᱚᱨ ᱛᱮ ᱠᱟᱯ ᱛᱮ ᱜᱷᱮᱨᱟᱣᱟᱭ ᱟᱨ ᱚᱱᱟ ᱵᱞᱚᱴᱤᱝᱚᱜᱼᱟ ᱵᱟᱭᱩ᱾ ᱵᱞᱚᱴᱤᱝ ᱢᱟᱱᱮ ᱚᱱᱟ ᱵᱷᱤᱛᱟᱹᱨ ᱨᱮ ᱡᱟᱦᱟᱸ ᱞᱮᱠᱟ ᱨᱤᱢᱤᱞ ᱠᱟᱜᱼᱟᱭ ᱥᱮᱨᱢᱟ ᱨᱮ, ᱚᱱᱟ ᱴᱟᱭᱤᱢ ᱨᱮ ᱱᱚᱣᱟ ᱵᱮᱥᱤ ᱚᱱᱟ ᱰᱮᱵᱷᱞᱚᱯᱚᱜᱼᱟ᱾ ᱨᱤᱢᱤᱞ ᱠᱮᱜᱼᱟᱭ ᱥᱮᱨᱢᱟ ᱨᱮ, ᱨᱤᱢᱤᱞ ᱛᱮ ᱛᱟᱵᱚ ᱠᱷᱟᱧᱪᱟᱨ ᱞᱮᱠᱟ ᱦᱟᱹᱨᱩᱵ ᱠᱟᱱᱟ ᱫᱷᱟᱹᱨᱛᱤ, ᱟᱨ ᱫᱷᱟᱹᱨᱛᱤ ᱨᱮ ᱦᱚᱭ ᱛᱟᱵᱚ ᱜᱩᱨᱞᱟᱹ ᱜᱩᱨᱞᱤᱜᱼᱟ᱾ ᱡᱟᱦᱟᱸ ᱞᱮᱠᱟ ᱞᱟᱡ ᱵᱷᱤᱛᱟᱹᱨ ᱨᱮ ᱦᱚᱭᱚᱝ ᱡᱩᱫᱤ ᱜᱩᱨᱞᱟᱹ ᱜᱩᱨᱞᱤᱜᱼᱟ, ᱠᱷᱟᱨᱟᱯ ᱦᱚᱭᱚᱝ, ᱮᱱᱠᱷᱟᱱ ᱚᱱᱟ ᱡᱤᱱᱤᱥ ᱫᱚᱵᱚ ᱢᱮᱛᱟᱜ ᱠᱟᱱᱟ ᱵᱞᱚᱴᱤᱝ᱾ ᱟᱪᱪᱷᱟ, ᱵᱟᱫ ᱵᱟᱹᱠᱤ ᱦᱩᱭᱱᱟ ᱮᱥᱤᱰᱤᱴᱤ᱾ ᱮᱥᱤᱰᱤᱴᱤ ᱡᱮᱱᱟᱨᱟᱞᱤ ᱱᱚᱝᱠᱟ ᱵᱚ ᱵᱩᱡᱷᱟᱹᱣᱟ, ᱮᱥᱤᱰᱤᱴᱤ ᱵᱚ ᱵᱩᱡᱷᱟᱹᱣᱟ, ᱠᱤᱱᱛᱩ ᱮᱥᱤᱰᱤᱴᱤ ᱟᱭᱩᱨᱵᱮᱫ ᱨᱮᱫᱚ ᱵᱟᱨ ᱯᱨᱚᱠᱟᱨᱟ᱾ ᱢᱤᱫᱴᱤᱡ ᱱᱟᱦᱟᱜ ᱵᱟᱛ ᱟᱨ ᱯᱤᱛ ᱢᱮᱥᱟ ᱠᱟᱛᱮ ᱚᱢᱲᱚ ᱯᱤᱛ ᱛᱮᱭᱟᱨᱚᱜᱼᱟ, ᱚᱱᱟ ᱫᱚ ᱮᱥᱤᱰᱤᱴᱤ᱾ ᱚᱱᱟ ᱛᱮᱦᱚᱸ ᱦᱚᱲᱢᱚ ᱰᱤᱥᱴᱟᱨᱵ ᱵᱩᱡᱷᱟᱹᱜᱼᱟ, ᱠᱤᱱᱛᱩ ᱩᱱᱤ ᱦᱚᱲ ᱫᱚ ᱵᱟᱛ ᱟᱨ ᱯᱤᱛ ᱨᱮᱱᱟᱜ ᱯᱨᱚᱠᱳᱯ ᱛᱮ ᱩᱱᱤ ᱦᱚᱲ ᱫᱚ ᱢᱚᱨᱟ ᱜᱮ ᱧᱮᱞᱚᱜᱼᱟ᱾ ᱡᱟᱦᱟᱸ ᱵᱟᱛ ᱟᱨ ᱯᱤᱛ ᱛᱮ ᱡᱟᱦᱟᱸᱭᱟᱜ ᱮᱥᱤᱰᱤᱴᱤ ᱠᱨᱤᱭᱮᱴᱚᱜᱼᱟ, ᱩᱱᱤ ᱫᱚ ᱢᱚᱨᱟ ᱜᱮ ᱧᱮᱞᱚᱜᱼᱟ᱾ ᱡᱩᱫᱤ ᱩᱱᱤ ᱦᱚᱲ ᱴᱷᱮᱱ ᱯᱤᱛ ᱟᱨ ᱠᱚᱯ ᱢᱮᱥᱟ ᱠᱟᱛᱮ ᱥᱚᱢᱯᱤᱛ ᱡᱟᱦᱟᱸ ᱠᱚ ᱢᱮᱛᱟᱜ ᱠᱟᱱᱟ, ᱵᱟᱝᱠᱷᱟᱱ ᱟᱢᱵᱤᱥ ᱠᱚ ᱢᱮᱛᱟᱜ ᱠᱟᱱᱟ, ᱚᱱᱟᱛᱮ ᱡᱟᱦᱟᱸ ᱮᱥᱤᱰ ᱢᱤᱫ ᱯᱨᱚᱠᱟᱨᱟᱜ ᱛᱮᱭᱟᱨᱚᱜᱼᱟ, ᱩᱱᱤ ᱫᱚ ᱢᱚᱨᱟ ᱫᱚ ᱵᱟᱭ ᱧᱮᱞᱚᱜᱼᱟ, ᱢᱚᱫᱽᱫᱷᱚᱢ ᱦᱮᱞᱛᱷ ᱛᱟᱭ ᱧᱮᱞᱚᱜᱼᱟ᱾ ᱢᱟᱱᱮ ᱩᱱᱟᱹᱜ ᱢᱚᱨᱟ ᱦᱚᱸ ᱵᱟᱭ ᱧᱮᱞᱚᱜᱼᱟ, ᱩᱱᱟᱹᱜ ᱢᱚᱴᱟ ᱦᱚᱸ ᱵᱟᱭ ᱧᱮᱞᱚᱜᱼᱟ, ᱢᱚᱫᱽᱫᱷᱚᱢ ᱦᱮᱞᱛᱷ᱾ ᱩᱱᱤᱭᱟᱜ ᱫᱚ ᱯᱤᱛ ᱟᱨ ᱠᱚᱯ ᱰᱮᱵᱷᱞᱚᱯ ᱠᱚᱜᱼᱟ, ᱟᱨ ᱚᱱᱟ ᱫᱚ ᱥᱚᱢᱯᱤᱛ ᱦᱚᱸᱠᱚ ᱢᱮᱛᱟᱜ ᱠᱟᱱᱟ, ᱟᱢᱵᱤᱥ ᱦᱚᱸᱠᱚ ᱢᱮᱛᱟᱜ ᱠᱟᱱᱟ᱾ ᱟᱪᱪᱷᱟ᱾ ᱩᱱᱤ ᱦᱚᱸ ᱚᱱᱠᱟ ᱜᱮ ᱵᱩᱡᱷᱟᱹᱣᱟᱭ᱾ ᱟᱨ ᱢᱤᱫᱴᱤᱡ ᱞᱤᱧ ᱞᱟᱹᱭ ᱟᱹᱵᱤᱱ ᱠᱟᱱᱟ, ᱜᱮᱥᱴᱨᱤᱠ ᱟᱨ ᱮᱥᱤᱰᱤᱴᱤ ᱵᱷᱤᱛᱟᱹᱨ ᱨᱮ ᱱᱤᱛᱚᱜ ᱫᱷᱟᱹᱵᱤᱡ ᱦᱚᱸ ᱦᱚᱲ ᱩᱱᱟᱹᱜ ᱠᱞᱤᱭᱟᱨ ᱵᱟᱹᱱᱩᱜ ᱠᱚᱣᱟ᱾ ᱟᱪᱪᱷᱟ, ᱟᱪᱪᱷᱟ ᱥᱟᱨ, ᱦᱚᱸ᱾ ᱟᱹᱞᱤᱧ ᱛᱟᱞᱟ ᱨᱮᱞᱤᱧ ᱠᱩᱞᱤ ᱧᱚᱜᱮᱫ ᱵᱤᱱᱟ, ᱜᱮᱥᱴᱨᱤᱠ ᱟᱨ ᱮᱥᱤᱰᱤᱴᱤ ᱫᱚ ᱚᱱᱛᱚᱨ ᱜᱮᱭᱟ ᱠᱤᱱ? ᱯᱩᱨᱟᱹ ᱠᱤᱱ ᱚᱱᱛᱚᱨ ᱜᱮᱭᱟ, ᱠᱤᱱᱛᱩ ᱟᱵᱚ ᱢᱟᱱᱮ ᱢᱤᱫ ᱜᱮᱵᱚ ᱵᱩᱡᱷᱟᱹᱣᱟ᱾ ᱟᱹᱰᱤ ᱦᱚᱲ ᱱᱚᱝᱠᱟ ᱠᱚᱱᱯᱷᱤᱭᱩᱡᱽᱞᱤ ᱠᱚ ᱦᱤᱡᱩᱜᱼᱟ, ᱢᱟᱱᱮ ᱢᱮᱱᱟ ᱠᱚ ᱜᱮᱥᱴᱨᱤᱠᱚᱜ ᱠᱟᱹᱱᱟᱹᱧ, ᱜᱮᱥᱴᱨᱟᱭᱴᱤᱥ ᱦᱩᱭᱩᱜ ᱠᱟᱱᱟ, ᱠᱤᱱᱛᱩ ᱩᱱᱤ ᱜᱮᱥᱴᱨᱤᱠ ᱜᱮᱥ ᱜᱮᱛᱟᱭ ᱵᱟᱭ ᱛᱟᱦᱮᱱᱟ ᱞᱟᱡ ᱨᱮ, ᱠᱤᱱᱛᱩ ᱟᱡ ᱮ ᱯᱷᱤᱞᱟ ᱤᱧ ᱫᱚ ᱜᱮᱥᱴᱨᱤᱠᱚᱜ ᱠᱟᱹᱱᱟᱹᱧ᱾ ᱟᱨ ᱛᱤᱱᱟᱹᱜ ᱜᱟᱱ ᱦᱚᱲ ᱠᱚ ᱢᱮᱱᱟ ᱮᱥᱤᱰᱤᱴᱤ ᱢᱟ ᱵᱟᱠᱚ ᱢᱮᱱᱟ, ᱡᱮᱱᱟᱨᱟᱞᱤ ᱦᱚᱲ ᱡᱟᱦᱟᱸᱭ ᱜᱮᱥᱚᱜ ᱠᱟᱹᱱᱟᱹᱧ ᱠᱚ ᱢᱮᱱᱟ, ᱜᱮᱥ᱾ ᱜᱮᱥᱚᱜ ᱠᱟᱹᱱᱟᱹᱧ, ᱦᱳᱭ᱾ ᱛᱚ ᱱᱚᱣᱟ ᱟᱨ ᱱᱚᱣᱟ ᱢᱚᱫᱽᱫᱷᱮ ᱨᱮ ᱚᱱᱛᱚᱨ ᱪᱮᱫ ᱢᱮᱱᱟᱜᱼᱟ? ᱡᱩᱫᱤ ᱵᱟᱛ ᱟᱨ ᱯᱤᱛ ᱦᱚᱲᱢᱚ ᱨᱮ ᱰᱮᱵᱷᱞᱚᱯ ᱟᱠᱟᱱᱟ, ᱩᱱᱤ ᱫᱚ ᱮᱥᱤᱰᱤᱴᱤ ᱠᱚ ᱢᱮᱛᱟᱜ ᱠᱟᱱᱟ, ᱚᱢᱲᱚ ᱯᱤᱛ᱾ ᱵᱟᱝᱠᱷᱟᱱ ᱯᱤᱛ ᱟᱨ ᱠᱚᱯ ᱡᱩᱫᱤ ᱰᱮᱵᱷᱞᱚᱯ ᱟᱠᱟᱱᱟ, ᱩᱱᱤ ᱫᱚ ᱥᱚᱢᱯᱤᱛ ᱠᱚ ᱢᱮᱛᱟᱜ ᱠᱟᱱᱟ᱾ ᱩᱱᱤᱭᱟᱜ ᱱᱚᱣᱟ ᱵᱟᱨᱭᱟ ᱰᱤᱡᱤᱡᱽ ᱩᱯᱨᱮ ᱡᱮ ᱟᱢᱵᱤᱥ ᱡᱩᱫᱤ ᱵᱟᱲᱦᱟᱣ ᱞᱮᱱᱠᱷᱟᱱ, ᱞᱟᱡ ᱨᱮ ᱮᱭᱟᱨ ᱫᱚ ᱛᱟᱭ ᱵᱟᱭ ᱛᱟᱦᱮᱱᱟ᱾ ᱟᱪᱪᱷᱟ᱾ ᱠᱤᱱᱛᱩ ᱵᱚᱦᱚᱜ ᱦᱚᱸ ᱴᱷᱤᱠ ᱵᱟᱭ ᱵᱩᱡᱷᱟᱹᱣᱟ, ᱠᱟᱹᱞᱩ ᱵᱟᱹᱞᱩᱭ ᱵᱩᱡᱷᱟᱹᱣᱟ, ᱩᱞᱟᱹ ᱩᱞᱟᱹᱭ ᱵᱩᱡᱷᱟᱹᱣᱟ, ᱵᱮᱥ ᱜᱮ ᱞᱟᱡ ᱵᱟᱭ ᱵᱩᱡᱷᱟᱹᱣᱟ, ᱞᱟᱡ ᱵᱮᱥ ᱵᱟᱭ ᱵᱩᱡᱷᱟᱹᱣᱟ, ᱛᱤ ᱠᱟᱴᱟ ᱰᱤᱥᱴᱟᱨᱵ ᱜᱮ ᱵᱩᱡᱷᱟᱹᱣᱟ᱾ ᱟᱡᱟᱜ ᱢᱚᱱᱮ ᱨᱮ ᱵᱷᱟᱹᱵᱤᱭᱟ ᱤᱧ ᱫᱚ ᱜᱮᱥᱴᱨᱤᱠ ᱟᱠᱟᱱᱟᱹᱧ, ᱠᱤᱱᱛᱩ ᱩᱱᱤ ᱫᱚ ᱮᱥᱤᱰ ᱛᱮ ᱰᱮᱵᱷᱞᱚᱯ ᱠᱚᱜᱼᱟ᱾ ᱩᱱᱤ ᱟᱨ ᱢᱤᱫᱴᱤᱡ ᱜᱮᱥᱴᱨᱤᱠ ᱡᱟᱦᱟᱸᱭ ᱵᱚ ᱢᱮᱛᱟᱭ ᱠᱟᱱᱟ, ᱩᱱᱤᱭᱟᱜ ᱞᱟᱡ ᱨᱮᱫᱚ ᱮᱭᱟᱨ ᱛᱟᱦᱮᱱᱟ, ᱵᱞᱚᱴᱤᱝᱚᱜᱼᱟ, ᱜᱩᱨᱞᱟᱹ ᱜᱩᱨᱞᱤᱜᱼᱟ ᱮᱭᱟᱨ, ᱟᱨ ᱵᱟᱝᱠᱷᱟᱱ ᱫᱚ ᱮᱠᱩᱢᱩᱞᱮᱥᱚᱱ ᱦᱩᱭᱩᱜᱼᱟ᱾ ᱛᱚ ᱱᱩᱠᱤᱱ ᱵᱷᱤᱛᱟᱹᱨ ᱨᱮ ᱪᱮᱫ ᱞᱮᱠᱟᱨᱮ ᱯᱷᱚᱨᱚᱠ ᱵᱚ ᱵᱩᱡᱷᱟᱹᱣ ᱠᱤᱱᱟ? ᱟᱵᱚ ᱡᱮᱱᱟᱨᱮᱞᱤ ᱩᱱᱤᱭᱟᱜ ᱞᱟᱡ ᱡᱩᱫᱤ ᱱᱚᱝᱠᱟ ᱰᱷᱟᱠᱟᱱ ᱚᱪᱚᱜ ᱟᱛᱮ ᱱᱚᱝᱠᱟ ᱛᱮᱵᱚ ᱪᱮᱴᱟᱜᱟ, ᱱᱚᱝᱠᱟ ᱱᱤᱝᱠᱟᱹ ᱫᱷᱟᱨᱟ ᱛᱮᱵᱚ ᱪᱮᱴᱟᱜᱟ, ᱡᱩᱫᱤ ᱡᱟᱦᱟᱸᱭᱟᱜ ᱞᱟᱡ ᱨᱮ ᱜᱮᱥ ᱵᱮᱥᱤ ᱢᱮᱱᱟᱜᱼᱟ, ᱜᱮᱥᱴᱨᱟᱭᱴᱤᱥ ᱢᱮᱱᱟᱜᱼᱟ, ᱩᱱᱤᱭᱟᱜ ᱞᱟᱡ ᱨᱮᱫᱚ ᱰᱷᱚᱞᱠᱤ ᱞᱮᱠᱟ ᱴᱩᱯ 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 ᱥᱟᱰᱮᱭᱟ᱾ ᱟᱪᱪᱷᱟ᱾ ᱟᱪᱪᱷᱟ, ᱵᱞᱚᱴᱤᱝᱚᱜ ᱠᱟᱱᱟ ᱡᱟᱦᱟᱸᱭ ᱮᱭᱟᱨ, ᱩᱱᱤᱭᱟᱜ ᱫᱚ ᱰᱩᱢ ᱰᱩᱯ ᱰᱩᱯ ᱫᱷᱟᱨᱟ ᱥᱟᱰᱮᱭᱟ᱾ ᱟᱨ ᱡᱟᱦᱟᱸᱭ ᱦᱚᱲ ᱡᱩᱫᱤ ᱮᱭᱟᱨ ᱛᱟᱭ ᱵᱟᱹᱱᱩᱜᱼᱟ, ᱮᱥᱤᱰᱤᱴᱤ ᱯᱨᱚᱵᱞᱮᱢ ᱮ ᱯᱷᱮᱥᱮᱜᱼᱟ, ᱩᱱᱤ ᱫᱚ ᱱᱚᱝᱠᱟ ᱵᱤᱱ ᱫᱟᱞ ᱠᱷᱟᱱ ᱛᱷᱚᱞ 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 ᱥᱟᱰᱮᱭᱟ, ᱢᱟᱱᱮ ᱰᱩᱯ ᱰᱩᱯ ᱫᱚ ᱵᱟᱭ ᱥᱟᱰᱮᱭᱟ᱾ ᱟᱪᱪᱷᱟ᱾ ᱠᱤᱱᱛᱩ ᱟᱹᱠᱤᱱ ᱟᱱᱠᱞᱤᱭᱟᱨ ᱪᱮᱫ ᱪᱤᱠᱟᱹ ᱠᱤᱱ ᱛᱟᱦᱮᱱᱟ? ᱜᱮᱥᱴᱨᱟᱭᱴᱤᱥ ᱞᱟᱡ ᱨᱮ ᱛᱟᱦᱮᱱ, ᱪᱮ ᱜᱮᱥ ᱛᱟᱦᱮᱱ ᱞᱟᱡ ᱨᱮ, ᱟᱨ ᱪᱮ ᱮᱥᱤᱰ ᱛᱟᱦᱮᱱ, ᱟᱹᱵᱤᱱ ᱡᱟᱦᱟᱸ ᱦᱚᱲᱢᱚ ᱵᱟᱠᱷᱨᱟ ᱢᱟᱱᱮ ᱵᱟᱹᱲᱤᱡ ᱡᱤᱱᱤᱥ ᱠᱟᱱᱟ, ᱴᱚᱠᱥᱤᱠ ᱡᱤᱱᱤᱥ ᱠᱟᱱᱟ, ᱵᱤᱥ ᱡᱤᱱᱤᱥ ᱠᱟᱱᱟ, ᱡᱟᱦᱟᱸ ᱜᱮ ᱛᱟᱦᱮᱱ, ᱟᱹᱵᱤᱱᱟᱜ ᱞᱟᱡ ᱦᱚᱸ ᱵᱮᱥ ᱵᱟᱹᱵᱤᱱ ᱵᱩᱡᱷᱟᱹᱣᱟ, ᱟᱨ ᱚᱱᱟ ᱨᱮᱱᱟᱜ ᱪᱚᱴ ᱥᱮᱫ ᱡᱩᱫᱤ ᱥᱮ ᱨᱟᱠᱟᱵᱟ, ᱮᱱᱠᱷᱟᱱ ᱵᱚᱦᱚᱜ ᱦᱚᱸ ᱵᱮᱥ ᱵᱟᱹᱵᱤᱱ ᱵᱩᱡᱷᱟᱹᱣᱟ, ᱪᱷᱟᱹᱛᱤ ᱦᱚᱸ ᱵᱮᱥ ᱵᱟᱹᱵᱤᱱ ᱵᱩᱡᱷᱟᱹᱣᱟ, ᱩᱞᱟᱹ ᱦᱚᱸ ᱥᱟᱱᱟ᱾ ᱚᱱᱛᱮ ᱜᱮ ᱜᱮᱥᱴᱨᱟᱭᱴᱤᱥ, ᱜᱮᱥᱴᱨᱤᱠ ᱡᱟᱦᱟᱸ ᱠᱚ ᱢᱮᱛᱟᱜᱼᱟ, ᱯᱷᱞᱟᱴᱩᱞᱮᱱᱥ, ᱵᱞᱚᱴᱤᱝ, ᱚᱱᱟ ᱠᱚᱫᱚ ᱮᱭᱟᱨ ᱵᱷᱤᱛᱟᱹᱨ ᱨᱮ ᱛᱟᱦᱮᱱ ᱠᱟᱱᱟ᱾ ᱚᱱᱟᱛᱮ ᱟᱨ ᱵᱟᱝᱠᱷᱟᱱ ᱮᱥᱤᱰᱤᱴᱤ ᱛᱮ, ᱢᱟᱱᱮ ᱱᱤᱛᱚᱜ ᱫᱷᱟᱹᱵᱤᱡ ᱦᱚᱸ ᱦᱚᱲ ᱟᱱᱠᱞᱤᱭᱟᱨ ᱢᱮᱱᱟᱜ ᱠᱚᱣᱟ, ᱚᱠᱟ ᱫᱚ ᱮᱥᱤᱰᱤᱴᱤ ᱠᱟᱱᱟ, ᱚᱠᱟ ᱫᱚ ᱜᱮᱥᱴᱨᱟᱭᱴᱤᱥ ᱠᱟᱱᱟ᱾ ᱜᱮᱥ ᱡᱩᱫᱤ ᱞᱟᱡ ᱨᱮ ᱛᱟᱦᱮᱱᱟ, ᱫᱟᱞ ᱞᱮᱠᱷᱟᱱ ᱰᱷᱩᱞ ᱰᱷᱩᱞ, ᱢᱟᱱᱮ ᱴᱩᱢᱩᱝ ᱴᱩᱢᱩᱝ ᱥᱟᱰᱮᱭᱟ, ᱮᱱᱠᱷᱟᱱ ᱫᱚ ᱜᱮᱥᱴᱨᱟᱭᱴᱤᱥ, ᱵᱞᱚᱴᱤᱝ, ᱯᱷᱞᱟᱴᱩᱞᱮᱱᱥ, ᱚᱱᱟ ᱨᱤᱞᱮᱴᱮᱰ᱾ ᱟᱨ ᱠᱚᱱᱥᱴᱤᱯᱮᱥᱚᱱ ᱛᱮᱦᱚᱸ ᱢᱟᱱᱮ ᱜᱮᱥ ᱛᱟᱦᱮᱱ ᱜᱮᱭᱟ ᱞᱟᱡ ᱨᱮ᱾ ᱠᱚᱱᱥᱴᱤᱯᱮᱥᱚᱱ ᱢᱟᱱᱮ ᱠᱳଷ୍ଠᱵᱚᱫᱽᱫᱷᱚᱛᱟ ᱡᱟᱦᱟᱸ ᱠᱚ ᱢᱮᱛᱟᱜ ᱠᱟᱱᱟ, ᱢᱟᱱᱮ ᱥᱴᱩᱞ ᱯᱟᱭᱠᱷᱟᱱᱟ ᱛᱟᱭ ᱴᱟᱭᱤᱴᱚᱜᱼᱟ, ᱯᱷᱨᱤ ᱵᱟᱭ ᱪᱟᱞᱟᱜᱼᱟ, ᱵᱟᱭ ᱪᱟᱞᱟᱣ ᱫᱟᱲᱮᱭᱟᱜᱼᱟ, ᱟᱱᱤᱡᱤ᱾ ᱛᱮᱦᱮᱧ ᱡᱚᱢ ᱢᱟᱭ ᱡᱚᱢᱟ, ᱠᱤᱱᱛᱩ ᱚᱰᱚᱠ ᱵᱟᱭ ᱚᱰᱚᱠᱚᱜᱼᱟ ᱛᱟᱭ, ᱵᱟᱨ ᱯᱮ ᱫᱤᱱ ᱡᱟᱢ ᱠᱚᱜᱼᱟ ᱪᱮ, ᱦᱟᱨᱰ ᱠᱚᱜᱼᱟ, ᱚᱱᱟ ᱫᱚ ᱠᱚᱱᱥᱴᱤᱯᱮᱥᱚᱱ ᱨᱤᱞᱮᱴᱮᱰ ᱪᱤᱡᱽ ᱠᱟᱱᱟ᱾ ᱠᱚᱱᱥᱴᱤᱯᱮᱥᱚᱱ ᱨᱮ ᱢᱟᱱᱮ ᱱᱚᱣᱟ ᱤᱭᱟᱹ ᱠᱚ, ᱢᱟᱱᱮ ᱵᱞᱚᱴᱤᱝ, ᱜᱮᱥᱴᱨᱟᱭᱴᱤᱥ, ᱯᱷᱞᱟᱴᱩᱞᱮᱱᱥ, ᱱᱚᱣᱟ ᱠᱚ ᱦᱩᱭᱩᱜᱼᱟ᱾ ᱟᱨ ᱮᱥᱤᱰᱤᱴᱤ ᱛᱮᱦᱚᱸ ᱥᱮᱢ ᱜᱮ ᱵᱩᱡᱷᱟᱹᱜᱼᱟ ᱦᱚᱲᱢᱚ ᱫᱚ, ᱮᱱᱠᱷᱟᱱ ᱦᱚᱲ ᱠᱚᱱᱯᱷᱤᱭᱩᱡᱽ ᱜᱮ ᱢᱮᱱᱟᱜ ᱠᱚᱣᱟ ᱱᱤᱛᱚᱜ ᱫᱷᱟᱹᱵᱤᱡ ᱫᱚ᱾ ᱡᱚᱛᱚ ᱜᱮᱠᱚ ᱢᱮᱛᱟ ᱵᱤᱱᱟ ᱜᱮᱥᱴᱨᱤᱠᱚᱜ ᱠᱟᱱᱟ᱾ ᱟᱪᱪᱷᱟ, ᱛᱟᱨᱯᱚᱨᱮ ᱠᱚᱱᱥᱴᱤᱯᱮᱥᱚᱱ ᱨᱮᱱᱟᱜ ᱠᱟᱛᱷᱟ ᱞᱤᱧ ᱢᱮᱛᱟ ᱵᱤᱱᱟ᱾ ᱦᱚᱲᱢᱚ ᱨᱮ ᱡᱩᱫᱤ ᱵᱟᱛ ᱵᱟᱲᱦᱟᱣ ᱞᱮᱱᱠᱷᱟᱱ, ᱵᱟᱭᱩ ᱵᱟᱲᱦᱟᱣ ᱞᱮᱱᱠᱷᱟᱱ ᱠᱚᱱᱥᱴᱤᱯᱮᱥᱚᱱ ᱦᱩᱭᱩᱜᱼᱟ, ᱰᱨᱟᱭᱚᱜᱼᱟ᱾ ᱵᱟᱭᱩ ᱛᱮ ᱰᱨᱟᱭᱚᱜ ᱜᱮᱭᱟ᱾ ᱟᱹᱵᱤᱱ ᱡᱟᱦᱟᱸ ᱨᱮᱜᱮ ᱫᱟᱜ ᱢᱮᱱᱟᱜᱼᱟ, ᱚᱸᱰᱮ ᱡᱩᱫᱤ ᱮᱭᱟᱨ ᱡᱩᱫᱤ ᱨᱮᱜᱩᱞᱟᱨ ᱵᱤᱱ ᱟᱯᱞᱟᱭᱟ, ᱮᱭᱟᱨ ᱵᱟᱝᱠᱷᱟᱱ ᱦᱚᱴ ᱵᱤᱱ ᱟᱯᱞᱟᱭ ᱨᱮᱦᱚᱸ ᱰᱨᱟᱭᱚᱜ ᱜᱮᱭᱟ, ᱮᱭᱟᱨ ᱵᱤᱱ ᱟᱯᱞᱟᱭ ᱛᱮᱦᱚᱸ ᱰᱨᱟᱭᱚᱜᱼᱟ᱾ ᱚᱱᱠᱟᱜᱮ ᱵᱚᱰᱤ ᱨᱮ ᱡᱩᱫᱤ ᱮᱭᱟᱨ ᱨᱮᱱᱟᱜ ᱰᱮᱵᱷᱞᱚᱯᱢᱮᱱᱴ ᱢᱮᱱᱟᱜᱼᱟ, ᱵᱟᱭᱩ ᱵᱮᱥᱤ ᱢᱮᱱᱟᱜᱼᱟ, ᱮᱱᱠᱷᱟᱱ ᱟᱹᱵᱤᱱᱟᱜ ᱥᱴᱩᱞ ᱰᱨᱟᱭᱚᱜᱼᱟ᱾ ᱟᱪᱪᱷᱟ, ᱰᱨᱟᱭᱚᱜᱼᱟ, ᱚᱱᱟᱛᱮ ᱠᱚᱱᱥᱴᱤᱯᱮᱥᱚᱱᱚᱜᱼᱟ᱾ ᱟᱫᱚ ᱠᱚᱱᱥᱴᱤᱯᱮᱥᱚᱱ, ᱦᱟᱨᱰ ᱥᱴᱩᱞ ᱦᱚᱸ, ᱰᱨᱟᱭ ᱵᱟᱞᱟ ᱦᱚᱸ, ᱟᱨᱡᱽ ᱴᱩ ᱴᱚᱭᱞᱮᱴ ᱞᱚᱜᱚᱱ ᱪᱟᱞᱟᱜ ᱦᱚᱸ ᱛᱟᱨᱟ ᱦᱚᱲᱟᱜ ᱢᱮᱱᱟᱜᱼᱟ᱾ ᱡᱩᱫᱤ ᱦᱟᱨᱰ ᱜᱮ ᱛᱟᱦᱮᱱ ᱨᱮᱦᱚᱸ ᱥᱚᱸᱜᱮ ᱠᱚ ᱪᱟᱞᱟᱣ ᱫᱟᱲᱮᱭᱟᱜᱼᱟ᱾ ᱠᱤᱱᱛᱩ ᱛᱟᱨᱟ ᱦᱚᱲ ᱫᱚ ᱦᱟᱨᱰᱚᱜᱼᱟ, ᱪᱟᱞᱟᱣ ᱦᱚᱸ ᱵᱟᱠᱚ ᱪᱟᱞᱟᱣ ᱫᱟᱲᱮᱭᱟᱜᱼᱟ᱾ ᱚᱱᱟ ᱨᱮᱱᱟᱜ ᱟᱨ ᱢᱤᱫᱴᱤᱡ ᱥᱮᱠᱮᱱᱰᱟᱨᱤ ᱢᱟᱱᱮ ᱯᱨᱚᱵᱞᱮᱢ ᱪᱮᱫ ᱛᱟᱦᱮᱱ ᱠᱟᱱᱟ, ᱡᱩᱫᱤ ᱟᱹᱵᱤᱱᱟᱜ ᱦᱚᱲᱢᱚ ᱨᱮ ᱵᱟᱭᱩ ᱢᱮᱱᱟᱜᱼᱟ, ᱵᱟᱛ ᱢᱮᱱᱟᱜᱼᱟ ᱟᱨ ᱠᱚᱯᱷ ᱦᱚᱸ ᱢᱮᱱᱟᱜᱼᱟ, ᱦᱮᱸ ᱪᱮ? ᱵᱟᱭᱩ ᱢᱮᱱᱟᱜᱼᱟ, ᱚᱱᱟ ᱛᱮᱢᱟ ᱰᱨᱟᱭᱟ, ᱵᱩᱡᱷᱟᱹᱣ ᱠᱮᱫᱟ ᱵᱤᱱ? ᱠᱚᱱᱥᱴᱤᱯᱮᱥᱚᱱᱚᱜᱼᱟ, ᱦᱟᱨᱰᱚᱜᱼᱟ, ᱰᱨᱟᱭᱚᱜᱼᱟ᱾ ᱡᱩᱫᱤ ᱠᱚᱯᱷ ᱢᱮᱱᱟᱜᱼᱟ, ᱢᱟᱲᱟᱝ ᱞᱤᱧ ᱢᱮᱱ ᱠᱮᱫᱟ, ᱵᱟᱭᱩ ᱢᱮᱱᱟᱜᱼᱟ, ᱵᱟᱭᱩ ᱢᱮᱱᱟᱜ ᱛᱮᱫᱚ ᱰᱨᱟᱭ ᱠᱮᱫᱟ, ᱦᱟᱨᱰ ᱠᱮᱫᱟ᱾ ᱟᱪᱪᱷᱟ᱾ ᱠᱚᱯᱷ ᱢᱮᱱᱟᱜᱼᱟ, ᱮᱱᱠᱷᱟᱱ ᱠᱚᱯᱷ ᱢᱤᱫᱴᱤᱡ ᱱᱚᱝᱠᱟᱱᱟᱜ ᱪᱤᱡᱽ ᱠᱟᱱᱟ, ᱥᱴᱤᱠᱤ ᱢᱮᱴᱮᱨᱤᱭᱟᱞ ᱠᱟᱱᱟ᱾ ᱥᱴᱤᱠᱤ ᱢᱟᱱᱮ ᱜᱚᱸᱫ ᱡᱟᱦᱟᱸ ᱠᱚ ᱢᱮᱛᱟᱜ ᱠᱟᱱᱟ ᱦᱤᱱᱫᱤ ᱛᱮ, ᱟᱴᱷᱟ ᱠᱚ ᱢᱮᱛᱟᱜ ᱠᱟᱱᱟ ᱩᱲᱤᱭᱟ ᱛᱮ, ᱟᱨ ᱵᱟᱝᱠᱷᱟᱱ ᱥᱟᱱᱛᱟᱲ ᱛᱮᱫᱚ ᱪᱮᱫ ᱵᱚ ᱢᱮᱱᱟ? ᱞᱟᱴᱷᱟ᱾ ᱦᱚᱸ, ᱞᱟᱴᱷᱟ, ᱞᱮᱴᱮᱵ ᱞᱮᱴᱮᱵ ᱡᱤᱱᱤᱥ ᱠᱟᱱᱟ ᱠᱚᱯᱷ ᱫᱚ᱾ ᱠᱚᱯᱷ ᱡᱟᱦᱟᱸᱭᱟᱜ ᱵᱚᱰᱤ ᱨᱮ ᱛᱟᱭ ᱢᱮᱱᱟᱜᱼᱟ, ᱚᱱᱟ ᱥᱟᱶᱛᱮ ᱵᱟᱛ ᱢᱮᱱᱟᱜᱼᱟ, ᱟᱢᱵᱟᱛ ᱦᱚᱲ᱾ ᱠᱚᱯᱷ ᱟᱨ ᱵᱟᱛ ᱢᱮᱥᱟ ᱛᱮ ᱟᱢᱵᱟᱛ ᱦᱚᱲ ᱠᱚ ᱟᱫᱚ ᱪᱮᱫ ᱪᱤᱠᱟᱹᱜᱼᱟ? ᱢᱟᱱᱮ ᱟᱠᱚᱣᱟᱜ ᱯᱟᱭᱠᱷᱟᱱᱟ ᱦᱚᱸ ᱛᱟᱠᱚ, ᱡᱷᱟᱲᱟ ᱦᱚᱸ ᱡᱟᱦᱟᱸ ᱠᱚ ᱢᱮᱛᱟᱜ ᱠᱟᱱᱟ, ᱟᱵᱚ ᱵᱚ ᱢᱮᱛᱟᱜ ᱠᱟᱱᱟ ᱵᱟᱹᱲᱤᱡ ᱤᱡ ᱡᱤᱱᱤᱥ, ᱚᱱᱟ ᱛᱟᱭ ᱨᱚᱦᱚᱲ ᱦᱚᱸ ᱨᱚᱦᱚᱲᱚᱜᱼᱟ, ᱥᱟᱶᱛᱮ ᱡᱩᱫᱤ ᱟᱴᱷᱟ ᱡᱤᱱᱤᱥ ᱚᱸᱰᱮ ᱨᱚᱦᱚᱲ ᱟᱠᱟᱱᱟ, ᱮᱱᱠᱷᱟᱱ ᱵᱷᱟᱵᱤ ᱵᱤᱱ, ᱡᱩᱫᱤ ᱠᱟᱯ ᱫᱚᱥ ᱛᱟᱭ ᱵᱟᱹᱱᱩᱜ ᱟᱱᱟ, ᱠᱷᱟᱹᱞᱤ ᱵᱟᱛ ᱫᱚᱥ ᱢᱮᱱᱟᱜᱼᱟ, ᱨᱚᱦᱚᱲ ᱟᱠᱟᱱᱟ, ᱩᱱᱤ ᱫᱚ ᱥᱮᱛᱟᱜ ᱨᱚᱦᱚᱲ ᱨᱚᱦᱚᱲ ᱨᱮᱦᱚᱸ, ᱦᱟᱨᱰ ᱨᱮᱦᱚᱸ ᱠᱚᱱᱥᱴᱤᱯᱮᱥᱚᱱ ᱦᱚᱸ ᱵᱟᱦᱨᱮ ᱛᱮ ᱪᱟᱞᱟᱣ ᱫᱟᱲᱮᱭᱟᱜᱼᱟ᱾ ᱡᱩᱫᱤ ᱚᱱᱟ ᱥᱟᱶᱛᱮ ᱠᱟᱯ ᱢᱮᱥᱟ ᱟᱠᱟᱱᱟ, ᱮᱱᱠᱷᱟᱱ ᱵᱷᱟᱵᱤ ᱵᱤᱱ ᱟᱹᱵᱤᱱᱟᱜ ᱥᱴᱩᱞ ᱦᱟᱨᱰ ᱦᱚᱸ ᱦᱟᱨᱰ ᱟᱠᱟᱱᱟ, ᱨᱚᱦᱚᱲ ᱦᱚᱸ ᱨᱚᱦᱚᱲ ᱟᱠᱟᱱᱟ, ᱟᱨ ᱚᱸᱰᱮ ᱠᱟᱯ ᱢᱮᱥᱟ ᱟᱠᱟᱱᱟ, ᱢᱟᱱᱮ ᱟᱴᱷᱟ ᱢᱮᱱᱟᱜᱼᱟ᱾ ᱟᱴᱷᱟ ᱢᱟᱱᱮ ᱥᱴᱤᱠᱤ ᱢᱮᱱᱟᱜᱼᱟ, ᱥᱴᱤᱠᱤ ᱜᱮᱭᱟ, ᱭᱟ ᱛᱚ ᱜᱚᱸᱫ ᱜᱮᱭᱟ, ᱵᱟᱝᱠᱷᱟᱱ ᱞᱟᱴᱷᱟᱜ ᱠᱟᱱᱟ᱾ ᱛᱟᱨ ᱢᱟᱱᱮ ᱟᱹᱵᱤᱱᱟᱜ ᱵᱷᱤᱛᱟᱹᱨ ᱨᱮ ᱛᱟᱹᱵᱤᱱ ᱯᱟᱭᱤᱯ ᱢᱮᱱᱟᱜᱼᱟ, ᱦᱮᱸ ᱪᱮ? Large intestine, small intestine, large intestine ᱫᱚ ᱢᱩᱪᱟᱹᱫ ᱟᱠᱟᱱᱟ, ᱞᱟᱨᱡᱽ ᱤᱱᱴᱮᱥᱴᱟᱭᱤᱱ ᱯᱚᱨᱮ ᱢᱟᱱᱮ ᱚᱸᱰᱮ ᱨᱮᱠᱴᱟᱢ, ᱟᱱᱟᱥ ᱡᱟᱦᱟᱸ ᱜᱮ ᱢᱮᱱᱟᱜᱼᱟ, ᱦᱮᱸ ᱪᱮ? ᱚᱱᱟ ᱵᱷᱤᱛᱟᱹᱨ ᱨᱮ ᱴᱨᱟᱵᱷᱮᱞᱤᱝ ᱵᱟᱠᱷᱨᱟ ᱩᱱᱤ ᱮᱠ ᱛᱚ ᱠᱚᱱᱥᱴᱤᱯᱮᱥᱚᱱ ᱦᱟᱨᱰ ᱜᱮᱭᱟ, ᱨᱚᱦᱚᱲ ᱟᱠᱟᱱᱟᱭ, ᱮᱭᱟᱨ ᱛᱮ ᱨᱚᱦᱚᱲ ᱟᱠᱟᱱᱟᱭ᱾ ᱟᱨ 2 ᱱᱚᱢᱵᱚᱨ ᱪᱮᱫ ᱱᱟ, ᱟᱡᱟᱜ ᱛᱟᱭ ᱟᱴᱷᱟ ᱢᱮᱱᱟᱜᱼᱟ, ᱥᱴᱤᱠᱤ ᱜᱮᱭᱟ᱾ ᱣᱟᱴᱟᱨ ᱢᱟᱱᱮ ᱞᱚᱥ ᱚᱯᱷ ᱣᱟᱴᱟᱨ, ᱢᱟᱱᱮ ᱣᱟᱴᱟᱨ ᱠᱚᱱᱴᱮᱱᱴ ᱜᱮ ᱡᱤᱨᱳ ᱜᱮᱭᱟ, ᱫᱟᱜ ᱛᱟᱭ ᱵᱟᱹᱱᱩᱜ ᱟᱱᱟᱝ, ᱦᱟᱨᱰ ᱟᱠᱟᱱᱟ, ᱨᱚᱦᱚᱲ ᱟᱠᱟᱱᱟ᱾ ᱚᱱᱟ ᱦᱩᱭᱱᱟ ᱵᱟᱭᱩ ᱫᱚᱥ ᱛᱮ, ᱵᱟᱛ ᱛᱮ᱾ ᱟᱨ ᱚᱸᱰᱮ ᱡᱩᱫᱤ ᱟᱨᱦᱚᱸ ᱟᱴᱷᱟ ᱢᱮᱱᱟᱜᱼᱟ, ᱥᱴᱤᱠᱤ ᱜᱮᱭᱟ, ᱞᱟᱴᱷᱟᱜ ᱠᱟᱱᱟ, ᱮᱱᱠᱷᱟᱱ ᱩᱱᱤ ᱟᱡᱟᱜ ᱯᱟᱭᱤᱯ ᱨᱮ ᱴᱨᱟᱵᱷᱮᱞᱤᱝ ᱵᱟᱠᱷᱨᱟ ᱟᱵᱚᱣᱟᱜ ᱯᱟᱭᱤᱯ ᱨᱮ, ᱢᱟᱱᱮ ᱴᱨᱟᱵᱷᱮᱞᱤᱝ ᱵᱟᱠᱷᱨᱟ, ᱰᱟᱠᱴ ᱤᱭᱟᱹ ᱨᱮ, ᱴᱨᱟᱵᱷᱮᱞᱤᱝ ᱵᱟᱠᱷᱨᱟ, ᱫᱟᱬᱟᱱ ᱵᱟᱠᱷᱨᱟ ᱟᱡᱟᱜ ᱥᱯᱤᱰ ᱛᱟᱭ ᱤᱭᱟᱹᱜᱼᱟ, ᱢᱟᱱᱮ urgency, stool urgency, going to toilet urgency ᱡᱟᱦᱟᱸ ᱠᱚ ᱢᱮᱛᱟᱜᱼᱟ, ᱥᱯᱤᱰ ᱛᱮ ᱥᱚᱸᱜᱮ ᱪᱟᱞᱟᱣ ᱫᱟᱲᱮᱭᱟᱜᱼᱟ, ᱚᱱᱟ ᱵᱟᱭ ᱪᱟᱞᱟᱣ ᱫᱟᱲᱮᱭᱟᱜᱼᱟ᱾ ᱟᱡ ᱢᱟᱱᱮ ᱥᱮᱛᱟᱜ ᱵᱮᱨᱮᱫ ᱠᱚᱜ ᱨᱮᱦᱚᱸ 2 ᱱᱚᱢᱵᱚᱨ ᱜᱮ ᱵᱟᱭ ᱪᱟᱞᱟᱜ ᱥᱟᱱᱟᱭᱟ, ᱞᱮᱴᱚᱜᱼᱟᱭ᱾ ᱦᱩᱭ ᱫᱟᱲᱮᱭᱟᱜᱼᱟ ᱥᱮᱛᱟᱜ ᱪᱟᱞᱟᱜ ᱨᱮᱭᱟᱜ ᱡᱟᱭᱜᱟ ᱨᱮ ᱟᱹᱭᱩᱵ ᱵᱮᱲᱟᱭ ᱪᱟᱞᱟᱜᱼᱟ᱾ ᱟᱨ ᱵᱟᱝᱠᱷᱟᱱ ᱟᱹᱰᱤ ᱰᱷᱮᱨ ᱫᱟᱜ ᱮ ᱧᱩᱭᱟ, hot water, boiled water, lukewarm water ᱮ ᱧᱩᱭᱟ᱾ ᱧᱩ ᱞᱮᱠᱷᱟᱱ ᱪᱮᱫ ᱪᱤᱠᱟᱹᱜᱼᱟ? ᱟᱡᱟᱜ ᱡᱟᱦᱟᱸ ᱵᱟᱭᱩ ᱫᱳᱥ ᱛᱮ ᱛᱟᱭ ᱦᱟᱨᱰ ᱟᱠᱟᱱᱟ, ᱚᱱᱟ ᱢᱟ ᱦᱟᱨᱰ ᱟᱠᱟᱱᱟ, ᱚᱱᱟ ᱵᱚᱨᱟᱢ ᱧᱚᱜᱚᱜᱼᱟ᱾ ᱛᱟᱯᱚᱨᱮ ᱡᱟᱦᱟᱸ ᱠᱚᱯ ᱵᱟᱲᱦᱟᱣ ᱛᱮ ᱥᱴᱤᱠᱤ ᱟᱠᱟᱱᱟ, ᱟᱴᱷᱟ ᱟᱠᱟᱱᱟ, ᱟᱪᱪᱷᱟ, ᱢᱟᱱᱮ ᱡᱟᱦᱟᱸ ᱪᱤᱯᱠᱤᱞᱟ ᱪᱤᱯᱠᱤᱞᱟ ᱟᱠᱟᱱᱟ, ᱚᱱᱟ ᱡᱤᱱᱤᱥ ᱪᱤᱯᱠᱟᱹ ᱵᱟᱝ ᱪᱤᱯᱠᱟᱹ ᱛᱮ ᱫᱟᱜ ᱛᱮ ᱠᱤᱪᱷᱤ ᱢᱮᱞᱴ ᱜᱚᱫ ᱠᱟᱜᱼᱟᱭ᱾ ᱢᱮᱞᱴ ᱜᱚᱫ ᱠᱟᱜᱼᱟᱭ, ᱛᱟᱭᱱᱚᱢ ᱩᱱᱤ ᱪᱟᱞᱟᱜ ᱥᱟᱱᱟᱭᱟ, ᱛᱟᱭᱱᱚᱢ 2 ᱱᱚᱢᱵᱚᱨ᱾ ᱮᱱᱠᱷᱟᱱ ᱤᱡᱤ ᱫᱷᱟᱨᱟᱭ ᱵᱩᱡᱷᱟᱹᱣᱟ ᱟᱨ ᱚᱱᱟ ᱯᱚᱨᱮ ᱞᱟᱡ ᱦᱚᱸ ᱠᱷᱟᱹᱞᱤ ᱵᱩᱡᱷᱟᱹᱣᱟ᱾ ᱵᱟᱥ, ᱱᱮᱜᱼᱮ ᱱᱤᱱᱟᱹᱜ ᱜᱮ, ᱟᱨ ᱡᱚᱛᱚ ᱱᱤᱭᱟᱹ ᱨᱮᱜᱮ ᱪᱟᱵᱟᱭᱮᱱᱟ᱾ ᱪᱮ ᱟᱨ ᱪᱮᱫ ᱠᱚ? ᱵᱟᱝᱟ ᱥᱟᱨ, ᱟᱹᱰᱤ ᱜᱟᱱ ᱞᱤᱧ ᱵᱟᱲᱟᱭ ᱠᱮᱜᱼᱟ ᱟᱹᱵᱤᱱ ᱴᱷᱮᱱ ᱠᱷᱚᱱᱟᱜ᱾ ᱢᱟ ᱛᱚᱵᱮ ᱟᱸᱡᱚᱢ ᱥᱟᱸᱜᱮ ᱠᱮᱜᱼᱟ ᱵᱚᱱ ᱞᱟᱡ ᱨᱮᱭᱟᱜ ᱯᱨᱚᱵᱞᱮᱢ᱾ ᱟᱨ ᱛᱮᱦᱮᱧ ᱫᱚ ᱱᱤᱝᱠᱟᱹ ᱫᱷᱟᱨᱟ ᱜᱮ, ᱛᱮᱦᱮᱧᱟᱜ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱟᱨᱦᱚᱸ ᱱᱮᱠᱥᱴ ᱵᱟᱨ ᱮᱴᱟᱜ ᱵᱷᱤᱰᱤᱭᱳ ᱟᱹᱜᱩ ᱠᱟᱛᱮ ᱞᱤᱧ ᱦᱤᱡᱩᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱡᱚᱦᱟᱨ, ᱥᱟᱱᱟᱢ ᱠᱚᱜᱮ ᱡᱚᱦᱟᱨ᱾ ᱟᱫᱚ ᱱᱮᱠᱥᱴ ᱴᱟᱭᱤᱢ ᱫᱚ ᱪᱮᱫ, ᱢᱟᱱᱮ ᱮᱱᱮᱡ ᱥᱮᱨᱮᱧ ᱠᱚᱨᱮᱱᱟᱜ ᱵᱷᱤᱰᱤᱭᱳ ᱠᱚ ᱪᱮ ᱱᱚᱣᱟ ᱰᱟᱨᱠ ᱥᱟᱭᱤᱰ ᱜᱮᱵᱤᱱ ᱵᱷᱤᱡᱤᱴᱟ? ᱥᱟᱨ, ᱥᱚᱢᱚᱭ ᱨᱮᱫᱚ ᱮᱱᱮᱡ ᱥᱮᱨᱮᱧ ᱦᱚᱸ ᱟᱨ ᱰᱟᱨᱠ ᱥᱟᱭᱤᱰ ᱦᱚᱸᱞᱤᱧ ᱵᱷᱤᱡᱤᱴᱟ᱾ ᱦᱳᱭ, ᱟᱫᱚ ᱱᱚᱣᱟ ᱰᱟᱨᱠ ᱥᱟᱭᱤᱰ ᱨᱮᱫᱚ ᱢᱟᱱᱮ ᱱᱚᱜᱼᱚ ᱱᱚᱝᱠᱟ ᱠᱚᱱᱥᱴᱤᱯᱮᱥᱚᱱ, ᱱᱚᱜᱼᱚ ᱱᱚᱝᱠᱟ ᱵᱞᱚᱴᱤᱝ, ᱯᱷᱞᱟᱴᱩᱞᱮᱱᱥ ᱟᱨ ᱮᱥᱤᱰᱤᱴᱤ, ᱱᱚᱜᱼᱚ ᱱᱚᱣᱟ ᱠᱚ ᱢᱮᱱᱟᱜᱼᱟ ᱪᱮ? ᱦᱳᱭ ᱥᱟᱨ, ᱟᱨᱦᱚᱸ ᱚᱱᱠᱟ ᱜᱮ ᱟᱨᱦᱚᱸ ᱟᱭᱢᱟ ᱟᱹᱰᱤ ᱜᱟᱱ ᱢᱮᱱᱟᱜᱼᱟ, ᱠᱩᱠᱞᱤ ᱨᱮ ᱟᱹᱰᱤ ᱜᱟᱱ ᱢᱮᱱᱟᱜ ᱜᱮᱭᱟ, ᱛᱚ ᱚᱱᱟ ᱫᱚ ᱱᱮᱠᱥᱴ ᱵᱟᱨ᱾ ᱟᱪᱪᱷᱟ, ᱴᱷᱤᱠ ᱜᱮᱭᱟ, ᱢᱟ ᱛᱚᱵᱮ ᱥᱟᱱᱟᱢ ᱠᱚᱜᱮ ᱵᱟᱱᱟ ᱦᱚᱲ ᱟᱹᱞᱤᱧ, ᱢᱟᱱᱮ ᱰᱚᱠᱴᱚᱨ ᱥᱭᱟᱢ ᱥᱚᱨᱮᱱ ᱟᱨ ᱢᱟᱹᱭ ᱫᱚᱢᱚᱭᱚᱱᱛᱤ ᱢᱩᱨᱢᱩ ᱯᱟᱥᱴᱟ ᱥᱮᱫ ᱠᱷᱚᱱ ᱡᱚᱦᱟᱨ᱾ ᱡᱚᱦᱟᱨ᱾ ᱟᱨ ᱡᱩᱫᱤ ᱪᱮᱫ ᱠᱚ ᱠᱩᱞᱤ ᱥᱟᱱᱟᱭᱮᱫ ᱯᱮᱭᱟ, ᱢᱚᱱᱮᱨᱮ ᱰᱟᱣᱩᱴ ᱠᱚ ᱢᱮᱱᱟᱜᱼᱟ, ᱮᱱᱠᱷᱟᱱ ᱫᱚ ᱠᱚᱢᱮᱱᱴ ᱠᱟᱛᱮ ᱵᱟᱲᱟᱭ ᱦᱚᱪᱚ ᱞᱮᱯᱮ᱾ ᱢᱟ ᱛᱚᱵᱮ, ᱡᱚᱦᱟᱨ᱾ ᱡᱚᱦᱟᱨ, ᱡᱚᱦᱟᱨ, ᱡᱚᱦᱟᱨ᱾